ᱦᱮᱸ ᱜᱚᱝᱠᱮ, ᱥᱟᱹᱨᱤ ᱫᱚ ᱥᱟᱹᱨᱤ ᱢᱟᱱᱮ ᱡᱚᱦᱟᱨ, ᱡᱟᱹᱱᱤᱡ ᱯᱷᱳᱱ ᱞᱮᱫᱟ ᱡᱟᱹᱱᱤᱡ 7:47 ᱥᱮᱫ᱾ ᱦᱮᱸ, ᱚᱱᱟ ᱵᱚᱦᱩᱛ ᱰᱤᱥᱴᱟᱨᱵ ᱮᱱᱟ ᱤᱱᱟᱹ ᱜᱷᱟᱹᱲᱤᱡ᱾ ᱵᱟᱹᱧ ᱞᱟᱜᱟᱣ ᱞᱮᱫᱟ ᱫᱚᱦᱲᱟ᱾ ᱦᱮᱸ, ᱟᱫᱚ ᱛᱟᱦᱚᱞᱮ ᱠᱷᱟᱱ ᱫᱚᱢᱮ ᱵᱮᱥᱛᱚ ᱨᱤᱧ ᱛᱟᱦᱮᱸ ᱞᱮᱱᱟ ᱛᱮᱦᱮᱧ ᱫᱚ, ᱥᱟᱹᱨᱤ ᱫᱷᱚᱨᱚᱢ ᱥᱟᱹᱨᱤ ᱥᱮᱵᱟ ᱛᱚ, ᱨᱳᱵᱵᱟᱨ, ᱨᱳᱵᱵᱟᱨ᱾ ᱦᱮᱸ, ᱟᱹᱞᱤᱧ ᱦᱚᱸ ᱟᱹᱛᱩ ᱥᱮᱫ ᱞᱤᱧ ᱪᱟᱞᱟᱣ ᱞᱮᱱᱟ ᱛᱮᱦᱮᱧ, ᱠᱟᱹᱴᱤᱡ ᱟᱨᱦᱚᱸᱧ ᱨᱩᱣᱟᱹᱲ ᱦᱮᱡ ᱵᱟᱲᱟ᱾ ᱦᱮᱸ᱾ ᱟᱞᱮᱭᱟᱜ ᱞᱟᱭᱤᱯᱷ ᱥᱟᱨᱴᱤᱯᱷᱤᱠᱮᱴ ᱪᱟᱹᱞᱩ ᱟᱠᱟᱱᱟ ᱛᱚ, ᱟᱱᱩᱣᱟᱞ ᱞᱟᱭᱤᱯᱷ ᱥᱟᱨᱴᱤᱯᱷᱤᱠᱮᱴ᱾ ᱟᱫᱚ ᱚᱲᱟᱜ ᱛᱮ ᱥᱟᱺᱜᱤᱧ ᱪᱟᱞᱟᱣ ᱮᱱᱟ, ᱥᱟᱺᱜᱤᱧ ᱦᱮᱡ ᱮᱱᱟ᱾ ᱦᱮᱸ᱾ 36 ᱠᱤᱞᱳᱢᱤᱴᱟᱨ ᱥᱟᱺᱜᱤᱧ ᱱᱟᱦᱟᱜ ᱫᱮᱣᱜᱚᱲ ᱰᱤᱥᱴᱨᱤᱠᱴ ᱫᱚ᱾ ᱦᱮᱸ᱾ ᱫᱮᱣᱜᱚᱲ ᱵᱤᱱ ᱟᱸᱡᱚᱢ ᱟᱠᱟᱫ ᱪᱮ? ᱫᱮᱣᱜᱚᱲ ᱢᱟᱱᱮ ᱢᱚᱭᱩᱨᱵᱷᱚᱸᱡᱽ᱾ ᱦᱮᱸ᱾ ᱮᱸᱰᱮ ᱠᱷᱚᱱᱟᱜ ᱠᱮᱣᱚᱱᱡᱷᱚᱨ, ᱮᱸᱰᱮ ᱠᱷᱚᱱᱟᱜ ᱢᱚᱡᱽ ᱨᱮ ᱠᱟᱹᱴᱤᱡ ᱚᱝᱜᱩᱲ ᱛᱟᱦᱮᱱᱟ, ᱛᱟᱨᱯᱚᱨᱮ ᱫᱚ ᱫᱮᱣᱜᱚᱲ᱾ ᱦᱮᱸ᱾ ᱦᱳᱭ, ᱫᱮᱣᱜᱚᱲ, ᱠᱮᱣᱚᱱᱡᱷᱚᱨ ᱯᱚᱨᱮ ᱫᱮᱣᱜᱚᱲ ᱢᱮᱱ ᱞᱮᱠᱷᱟᱱ ᱫᱚ ᱟᱫᱚ᱾ ᱦᱮᱸ, ᱦᱮᱸ, ᱦᱮᱸ᱾ ᱚᱱᱟ ᱰᱤᱥᱴᱨᱤᱠᱴ ᱨᱮ ᱢᱮᱱᱟᱜ ᱞᱮᱭᱟ ᱱᱟᱦᱟᱜ᱾ ᱦᱮᱸ, ᱦᱮᱸ᱾ ᱦᱮᱸ, ᱟᱫᱚ ᱛᱟᱦᱚᱞᱮ ᱮᱱᱟᱝ ᱫᱚ ᱫᱚᱢᱮ ᱵᱮᱥᱛᱚ ᱨᱤᱧ ᱛᱟᱦᱮᱸ ᱞᱮᱱ ᱠᱷᱟᱡ ᱫᱚ᱾ ᱦᱚᱸ, ᱴᱷᱤᱠ ᱜᱮᱭᱟ, ᱚᱱᱟᱧ ᱵᱩᱡᱷᱟᱹᱣ ᱜᱮᱭᱟ᱾ ᱟᱫᱚ ᱵᱟᱭ ᱤᱭᱟᱹ ᱴᱷᱤᱠᱟᱹ ᱞᱮᱫᱟ ᱟᱨ ᱪᱮᱫ ᱠᱚᱪᱚ ᱤᱭᱟᱹᱭᱮᱱᱟ, ᱵᱷᱟᱭᱵᱨᱮᱥᱚᱱ ᱮᱱᱟ, ᱪᱮᱫ ᱠᱚᱪᱚ ᱟᱸᱡᱚᱢᱮᱱᱟ ᱮᱴᱟᱜ ᱜᱮ᱾ ᱦᱮᱸ, ᱪᱮᱫ ᱟᱫᱚ ᱪᱚ? ᱦᱚᱸ, ᱟᱫᱚ ᱛᱮᱦᱮᱧ ᱛᱟᱹᱵᱤᱱ ᱠᱷᱟᱡ ᱪᱮᱫ ᱢᱤᱫᱴᱤᱡ ᱵᱚᱥ ᱨᱮᱜᱮᱧ ᱟᱸᱡᱚᱢᱮᱫ ᱛᱟᱦᱮᱸᱫ᱾ ᱤᱭᱟᱹ ᱜᱷᱟᱹᱲᱤᱡ᱾ ᱩᱱᱤ ᱥᱩᱱᱫᱚᱨ ᱢᱳᱦᱚᱱ ᱴᱩᱰᱩ ᱯᱟᱞᱮ, ᱩᱱᱤ ᱥᱟᱞᱟᱜ ᱵᱤᱱ ᱜᱟᱞᱢᱟᱨᱟᱣ ᱫᱟᱲᱮᱭᱟᱜᱼᱟ᱾ ᱦᱮᱸ, ᱦᱮᱸ, ᱦᱮᱸ᱾ ᱟᱫᱚ ᱴᱷᱤᱠ ᱜᱮᱵᱤᱱ ᱜᱟᱞᱢᱟᱨᱟᱣ ᱠᱮᱫᱟ ᱛᱚ? ᱟᱫᱚ ᱦᱮᱸ? ᱵᱟᱦᱟᱫᱩᱨ ᱡᱟᱦᱟᱸ ᱞᱮᱠᱟ ᱴᱷᱤᱠ ᱜᱮᱵᱤᱱ ᱜᱟᱞᱢᱟᱨᱟᱣ ᱠᱮᱫᱟ ᱛᱚ? ᱦᱮᱸ, ᱦᱮᱸ, ᱦᱮᱸ᱾ ᱟᱫᱚ ᱞᱟᱥᱴ ᱨᱮᱫᱚ ᱟᱡ ᱫᱚ ᱱᱟᱜ ᱥᱟᱨᱱᱟ ᱥᱮᱫ ᱜᱮ, ᱚᱱᱟ ᱥᱮᱫ ᱜᱮ ᱱᱟᱜ ᱪᱟᱞᱟᱜ ᱠᱟᱱᱟ᱾ ᱦᱮᱸ, ᱚᱱᱟ ᱥᱮᱫ ᱜᱮ ᱱᱟᱜ ᱤᱫᱤᱭᱮᱫᱼᱟᱭ ᱢᱤᱫ ᱰᱷᱮᱨ᱾ ᱟᱫᱚ ᱢᱟᱱᱮ ᱩᱱᱤ ᱵᱟᱦᱟᱫᱩᱨ ᱞᱮᱠᱟ ᱛᱟᱭᱚᱢ ᱥᱮᱫ ᱫᱚ ᱚᱱᱠᱟ ᱛᱮ ᱤᱫᱤ ᱠᱮᱜᱼᱟᱭ᱾ ᱦᱮᱸ, ᱦᱮᱸ, ᱦᱮᱸ᱾ ᱟᱫᱚ ᱟᱹᱵᱤᱱ ᱢᱟ ᱟᱹᱵᱤᱱᱟᱜ ᱢᱟ ᱢᱤᱫ ᱯᱨᱚᱠᱟᱨ ᱨᱮᱱᱟᱜ ᱵᱤᱱ ᱥᱟᱵ ᱟᱭ ᱠᱟᱱᱟ᱾ ᱦᱮᱸ᱾ ᱚᱱᱟ ᱢᱟ ᱤᱭᱟᱹ, ᱟᱫᱚ ᱟᱫᱚᱧ ᱢᱮᱱᱮᱫᱼᱟ, ᱱᱩᱭ ᱦᱟᱲᱟᱢ ᱫᱚ ᱚᱱᱟ ᱯᱟᱦᱴᱟ ᱜᱮ ᱪᱟᱞᱟᱜ ᱠᱟᱱᱟ, ᱢᱮᱱᱮᱫᱼᱟ, ᱥᱟᱨᱱᱟ ᱯᱟᱦᱴᱟ ᱜᱮ ᱪᱟᱞᱟᱜ ᱠᱟᱱᱟᱭ᱾ ᱦᱮᱸ᱾ ᱥᱟᱱᱛᱟᱲ ᱫᱚ ᱢᱤᱫ ᱴᱷᱮᱱᱮᱫ ᱠᱚᱣᱟᱭ᱾ ᱚᱠᱟ ᱞᱮᱠᱟᱭ ᱢᱤᱫ ᱴᱷᱮᱱᱮᱫ ᱠᱚᱣᱟ? ᱥᱟᱱᱛᱟᱲ ᱢᱟ ᱥᱟᱱᱛᱟᱲᱟᱜ ᱞᱮᱠᱟ᱾ ᱦᱮᱸ᱾ ᱡᱚᱛᱚ ᱵᱚᱱ ᱢᱤᱫᱮᱫ ᱠᱚ ᱠᱷᱟᱱ ᱫᱚ ᱦᱟᱸᱜ ᱚᱠᱟ ᱞᱮᱠᱟ ᱜᱟᱱᱚᱜ ᱠᱟᱱᱟ? ᱟᱹᱞᱤᱧ ᱵᱟᱹᱞᱤᱧ ᱵᱩᱡᱷᱟᱹᱣᱮᱫᱼᱟ᱾ ᱦᱮᱸ, ᱱᱩᱠᱩ ᱫᱚ ᱱᱟᱜ ᱚᱱᱟ ᱢᱤᱫᱴᱤᱡ ᱠᱚ ᱥᱟᱵ ᱟᱠᱟᱫᱼᱟ, ᱨᱤᱸᱰᱷᱟᱹ ᱠᱚ ᱢᱤᱫᱴᱤᱡ ᱠᱚ ᱨᱤᱸᱰᱷᱟᱹ ᱟᱠᱟᱫᱼᱟ᱾ ᱦᱮᱸ᱾ ᱥᱟᱱᱛᱟᱲᱟᱜ ᱫᱚ ᱱᱟᱜ ᱢᱤᱫᱴᱮᱱ ᱠᱚ ᱨᱤᱸᱰᱷᱟᱹ ᱟᱠᱟᱫ ᱤᱧ ᱵᱩᱡᱷᱟᱹᱣᱮᱫ ᱠᱚᱣᱟ᱾ ᱟᱨ ᱥᱟᱱᱛᱟᱲ ᱨᱮᱱᱟᱜ ᱥᱟᱨᱱᱟ ᱨᱮᱠᱚ ᱥᱟᱞᱟ ᱠᱮᱫ ᱠᱚᱣᱟᱧ ᱵᱩᱡᱷᱟᱹᱣᱮᱫ ᱠᱚᱣᱟ᱾ ᱟᱪᱪᱷᱟ, ᱱᱚᱣᱟ ᱡᱟᱦᱟᱸ ᱠᱤᱱ ᱢᱮᱱᱮᱫᱼᱟ, ᱱᱩᱠᱤᱱ ᱵᱟᱦᱟᱫᱩᱨ ᱟᱨ ᱱᱩᱠᱤᱱ, ᱦᱮᱸ᱾ ᱟᱵᱚ ᱫᱚ ᱢᱤᱫᱴᱮᱡ ᱜᱮ, ᱢᱤᱫᱴᱮᱡ ᱚᱱᱠᱟ ᱪᱮᱫ ᱚᱱᱠᱟ ᱢᱮᱱᱟᱜ ᱛᱮ ᱥᱚᱝᱵᱤᱫᱷᱟᱱ ᱨᱮ ᱢᱤᱫᱴᱮᱡ ᱜᱮ ᱟᱹᱫᱤᱵᱟᱹᱥᱤ ᱞᱟᱹᱜᱤᱫ ᱢᱤᱫᱴᱮᱡ ᱜᱮ? ᱵᱟᱝ᱾ ᱢᱤᱫᱴᱮᱡ ᱜᱮ? ᱢᱤᱫᱴᱮᱡ ᱫᱚ ᱵᱟᱝ ᱜᱮ? ᱵᱟᱝ᱾ ᱚᱱᱠᱟ ᱢᱮᱱᱟᱜ, ᱵᱟᱝ, ᱟᱫᱚ ᱦᱮᱸ ᱪᱮᱫ ᱜᱮ ᱢᱤᱫᱴᱮᱡᱚᱜ ᱠᱟᱱᱟ ᱠᱚ, ᱵᱟᱹᱧ ᱵᱩᱡᱷᱟᱹᱣ ᱫᱟᱲᱮᱭᱟᱜ ᱠᱟᱱᱟ ᱠᱚ᱾ ᱟᱹᱫᱤᱵᱟᱹᱥᱤ ᱫᱚ ᱢᱤᱫᱴᱮᱡ ᱥᱩᱢᱩᱝ ᱜᱮᱭᱟ᱾ ᱚᱱᱠᱟ ᱫᱚ ᱚᱠᱟ ᱞᱮᱠᱟ? ᱢᱤᱫᱴᱮᱡ ᱥᱩᱢᱩᱝ᱾ ᱚᱱᱟ ᱫᱚ ᱠᱟᱹᱴᱤᱡ ᱢᱤᱫᱴᱮᱡ ᱠᱚ ᱢᱮᱱᱮᱫ ᱛᱟᱠᱚ, ᱦᱮᱸ᱾ ᱦᱮᱸ, ᱦᱮᱸ᱾ ᱡᱚᱛᱚ ᱟᱹᱫᱤᱵᱟᱹᱥᱤ ᱞᱟᱹᱜᱤᱫ ᱢᱤᱫᱴᱮᱡ᱾ ᱦᱮᱸ, ᱵᱚᱸᱜᱟ ᱵᱩᱨᱩ ᱢᱤᱫᱴᱮᱡ ᱦᱩᱭᱩᱜ ᱠᱟᱱᱟ ᱪᱮ? ᱚᱱᱟᱜᱤᱧ ᱢᱮᱱᱮᱫ᱾ ᱦᱮᱸ᱾ ᱱᱩᱠᱩ ᱫᱚ ᱜᱟᱭᱮᱨ ᱡᱳᱨ ᱛᱮᱠᱚ ᱪᱟᱞᱟᱜ ᱠᱟᱱᱟ᱾ ᱦᱳᱭ, ᱚᱱᱟᱧ ᱟᱸᱡᱚᱢᱮᱫ ᱜᱮᱭᱟ ᱡᱮ, ᱟᱹᱵᱤᱱ ᱟᱸᱡᱚᱢ ᱠᱮᱫᱟᱹᱧ᱾ ᱡᱩᱠᱛᱤ ᱜᱮ ᱵᱟᱠᱚ ᱵᱩᱡᱟ ᱱᱩᱠᱩ ᱫᱚ᱾ ᱡᱩᱠᱛᱤ ᱵᱟᱠᱚ ᱵᱩᱡᱟ᱾ ᱟᱫᱚ ᱩᱱᱠᱩ ᱫᱚ ᱦᱟᱱᱛᱮ ᱠᱚ ᱤᱫᱤᱭᱮᱫᱼᱟ ᱦᱟᱸᱜ᱾ ᱟᱫᱚᱧ ᱢᱮᱱᱮᱫᱼᱟ, ᱦᱟᱯᱮ ᱠᱟᱹᱴᱤᱡ ᱯᱷᱳᱱ ᱧᱚᱜ ᱟᱭᱟ ᱞᱮ᱾ ᱟᱨ ᱱᱩᱭ ᱢᱤᱫᱴᱤᱡ ᱪᱤᱞᱤ ᱢᱚᱱᱳᱡᱽ ᱦᱮᱢᱵᱨᱚᱢ ᱢᱤᱫᱴᱤᱡ ᱠᱚᱲᱟ ᱜᱤᱫᱽᱨᱟᱹ ᱢᱤᱫ ᱫᱤᱱ ᱚᱱᱠᱟᱭ ᱠᱚᱢᱮᱱᱴ ᱠᱮᱫᱮᱭᱟ ᱱᱩᱭ ᱥᱟᱞᱠᱷᱟᱱ ᱢᱩᱨᱢᱩ᱾ ᱦᱮᱸ᱾ ᱟᱫᱚ ᱟᱹᱰᱤ ᱫᱚᱧ ᱠᱩᱥᱤᱭᱟᱫᱟ᱾ ᱟᱫᱚ ᱩᱱᱠᱩ ᱢᱟᱱᱮ ᱩᱱᱠᱩ ᱫᱚᱠᱚ ᱨᱟᱹᱯᱩᱫ ᱦᱚᱲ ᱠᱟᱱᱟ ᱠᱚ, ᱡᱩᱲᱟᱹᱣ ᱦᱚᱲ ᱫᱚᱠᱚ ᱵᱟᱝ ᱠᱟᱱᱟᱧ ᱵᱷᱟᱹᱵᱤᱭᱮᱫᱼᱟ, ᱵᱩᱡᱷᱟᱹᱣ? ᱟᱵᱚ ᱥᱟᱱᱛᱟᱲ, ᱥᱟᱱᱛᱟᱲ ᱞᱮᱠᱟ ᱵᱚᱸᱜᱟ ᱵᱩᱨᱩ ᱡᱟᱦᱟᱸᱭ ᱠᱚ ᱢᱮᱱᱮᱫ, ᱚᱱᱟ ᱫᱚ ᱵᱟᱝ ᱜᱮ᱾ ᱟᱵᱚ ᱫᱚ ᱡᱚᱛᱚ ᱢᱤᱫ ᱴᱷᱮᱱ ᱵᱚᱱ ᱢᱮᱥᱟ ᱠᱚᱣᱟ᱾ ᱟᱹᱵᱤᱱ ᱡᱟᱦᱟᱸ ᱵᱤᱱ ᱮᱥᱮᱫ ᱠᱮᱫᱮᱭᱟ, ᱟᱫᱚ ᱱᱩᱠᱩ ᱡᱚᱭᱱᱚ ᱠᱚᱫᱚ 4 ᱞᱟᱠᱷ ᱩᱱᱠᱩ ᱢᱟᱠᱚ ᱮᱢᱟᱫ ᱠᱚᱣᱟ, ᱟᱵᱚ ᱫᱚ ᱪᱮᱫ ᱥᱟᱱᱛᱟᱲ ᱢᱟ ᱟᱨᱦᱚᱸ 1 ᱠᱳᱴᱤ ᱜᱮᱭᱟ ᱵᱚᱱ᱾ ᱪᱮᱫᱟᱜ ᱵᱟᱵᱚᱱ ᱧᱟᱢᱟ? ᱥᱮ ᱵᱟᱝ? ᱦᱮᱸ᱾ ᱦᱳᱭ, ᱥᱟᱹᱨᱤ ᱟᱨ ᱥᱟᱨᱱᱟ ᱢᱟ ᱢᱤᱫᱴᱤᱡ ᱜᱮᱭᱟ ᱵᱚᱱ ᱥᱮ ᱵᱟᱝ ᱢᱟ᱾ ᱮᱱᱠᱷᱟᱱ ᱫᱩᱲᱩᱵ ᱢᱤᱫ ᱟᱛᱮ ᱢᱤᱫᱴᱤᱡ ᱡᱟᱦᱟᱸ ᱵᱚᱱ ᱜᱚᱴᱟᱭᱟ, ᱚᱱᱟ ᱫᱚ ᱵᱟᱠᱚ ᱤᱭᱟᱹᱜ ᱠᱟᱱᱟ᱾ ᱦᱮᱸ, ᱟᱫᱚ ᱚᱱᱟ ᱢᱟ ᱥᱟᱱᱛᱟᱲ ᱜᱮᱵᱚᱱ ᱥᱟᱹᱨᱤ ᱥᱟᱨᱱᱟᱜ ᱠᱟᱱᱟ, ᱮᱴᱟᱜ ᱟᱹᱫᱤᱵᱟᱹᱥᱤ ᱛᱚ ᱵᱟᱠᱚ ᱥᱟᱨᱱᱟᱜ ᱠᱟᱱᱟ᱾ ᱦᱳᱭ ᱛᱚ᱾ ᱩᱠᱩᱨ ᱩᱱᱠᱩ ᱛᱚ ᱥᱟᱱᱛᱟᱲ ᱜᱮᱭᱟ ᱥᱟᱹᱨᱤ ᱥᱟᱨᱱᱟ, ᱦᱮᱸ? ᱦᱳᱭ᱾ ᱟᱨ ᱥᱟᱱᱛᱟᱲ ᱜᱮᱵᱚᱱ ᱫᱚᱱ ᱵᱟᱲᱟᱭ ᱠᱟᱱᱟ, ᱡᱚᱛᱚ ᱟᱹᱫᱤᱵᱟᱹᱥᱤ ᱠᱚ ᱞᱟᱹᱜᱤᱫ ᱥᱟᱨᱱᱟ ᱵᱚᱱ ᱠᱳᱰᱟ᱾ ᱟᱨ ᱮᱴᱟᱜ ᱡᱚᱢ ᱵᱩᱥᱩᱵ ᱟᱹᱫᱤᱵᱟᱹᱥᱤ ᱫᱚ ᱟᱨᱟᱢ ᱥᱮ ᱠᱚ ᱡᱟᱹᱯᱤᱫ ᱮᱫᱟ᱾ ᱩᱱᱠᱩ ᱢᱮᱥᱟ ᱦᱚᱸ ᱵᱟᱠᱚ ᱢᱮᱥᱟᱜ ᱠᱟᱱᱟ ᱥᱟᱱᱛᱟᱲ ᱛᱩᱞᱩᱡ᱾ ᱵᱟᱝ, ᱵᱟᱝ᱾ ᱱᱩᱠᱩ ᱦᱮᱸ, ᱟᱫᱚ ᱚᱱᱟᱛᱤᱧ ᱞᱟᱹᱭᱫᱟ, ᱱᱤᱛᱚᱜ ᱜᱮ ᱫᱚᱢᱮ ᱞᱤᱧ ᱛᱚᱠᱠᱚᱭᱮᱱᱟ᱾ ᱟᱫᱚ ᱤᱧ ᱫᱚᱧ ᱟᱲᱟᱜ ᱠᱟᱫᱟ ᱛᱚ, 50 ᱞᱟᱠᱷ ᱟᱹᱫᱤᱵᱟᱹᱥᱤ ᱦᱚᱸ ᱟᱹᱫᱤᱵᱟᱹᱥᱤ ᱫᱷᱚᱨᱚᱢ ᱠᱳᱰ ᱵᱟᱠᱚ ᱧᱟᱢ ᱠᱟᱫᱟ᱾ ᱟᱨ ᱥᱟᱱᱛᱟᱲ ᱢᱟᱠᱚ ᱞᱟᱹᱭᱫᱟ 4 ᱞᱟᱠᱷ ᱠᱚ, ᱦᱮᱸ? ᱟᱫᱚ ᱟᱞᱮ ᱱᱟᱦᱚᱭ ᱟᱵᱚ ᱥᱟᱱᱛᱟᱲ ᱱᱟᱦᱚᱭ 4 ᱞᱟᱠᱷ ᱵᱚᱱ ᱴᱤᱭᱳ ᱴᱚᱭ ᱵᱟᱲᱟᱭ ᱠᱟᱱᱟ, ᱟᱫᱚ 50 ᱞᱟᱠᱷ ᱟᱹᱫᱤᱵᱟᱹᱥᱤ ᱦᱚᱸᱯᱮ ᱴᱤᱭᱳ ᱴᱚᱭ ᱵᱟᱲᱟᱭ ᱠᱟᱱ ᱫᱚ᱾ ᱦᱳᱭ, ᱚᱱᱟ ᱢᱟ ᱴᱷᱤᱠ ᱜᱮᱵᱤᱱ ᱨᱚᱲ ᱠᱮᱫ ᱫᱚ᱾ ᱛᱟᱦᱞᱮ ᱦᱟᱥᱚᱭᱮᱫ ᱯᱮᱭᱟ, ᱦᱮᱸ? ᱟᱫᱚᱧ ᱢᱮᱱᱫᱟ, ᱤᱧ ᱡᱩᱫᱤ ᱢᱤᱫ ᱫᱷᱟᱨᱮ 100 ᱡᱚᱱ ᱠᱩᱲᱤᱧ ᱛᱤᱸᱜᱩ ᱠᱟᱠᱚᱣᱟ ᱟᱨ ᱤᱧ ᱫᱚ ᱮᱠᱞᱟ ᱢᱤᱫ ᱫᱷᱟᱨᱮ ᱜᱮ ᱤᱧ ᱠᱚᱲᱟ ᱢᱤᱱᱟᱹᱧᱟ, ᱤᱧ ᱫᱚ ᱟᱫᱚ ᱠᱚᱲᱟ ᱯᱮ ᱢᱤᱛᱟᱹᱧᱟ ᱥᱮ ᱠᱩᱲᱤ ᱯᱮ ᱢᱤᱛᱟᱹᱧᱟ? ᱦᱮᱸ? ᱚᱱᱟ ᱠᱟᱛᱷᱟ ᱜᱮ ᱛᱚ᱾ ᱛᱟᱦᱞᱮ ᱤᱧ ᱮᱠᱞᱟ ᱨᱮᱦᱚᱸ ᱠᱚᱲᱟ ᱜᱮᱢ ᱢᱤᱛᱟᱹᱧᱟ ᱟᱨ 100 ᱡᱚᱱ ᱠᱚᱲᱟ ᱨᱮᱦᱚᱸ ᱠᱚᱲᱟ ᱜᱮᱢ ᱢᱤᱛᱟᱹᱧᱟ᱾ ᱢᱮᱱᱠᱷᱟᱱ ᱩᱱᱠᱩ 100 ᱡᱚᱱ ᱠᱩᱲᱤ ᱢᱮᱡᱚᱨᱤᱴᱤ ᱱᱟᱠᱚ, ᱛᱟᱦᱞᱮ ᱤᱧ ᱠᱤ ᱦᱟᱸᱜ ᱤᱧ ᱠᱚᱲᱟ ᱠᱷᱚᱱᱤᱧ ᱠᱩᱲᱤ ᱜᱚᱫᱚᱜᱼᱟ? ᱚᱱᱟ ᱫᱚ ᱴᱷᱤᱠ ᱠᱟᱛᱷᱟ ᱵᱮᱱ ᱢᱮᱱ ᱠᱮᱫ ᱫᱚ᱾ ᱟᱫᱚ ᱡᱩᱠᱛᱤ, ᱟᱨ ᱱᱤᱛᱚᱜ ᱢᱤᱫᱴᱮᱱ ᱥᱩᱱᱤᱞ ᱵᱟᱥᱠᱮ, ᱥᱩᱱᱤᱞ ᱪᱤᱞᱤ ᱠᱟᱱᱟ ᱵᱟᱥᱠᱮ, ᱦᱮᱸ? ᱩᱱᱤ ᱱᱤᱛᱚᱜ ᱠᱷᱩᱵ ᱢᱮᱱᱫᱟᱭ, ᱤᱧ ᱢᱮᱛᱟᱭ ᱠᱟᱱᱟ, "ᱟᱢ ᱫᱚ ᱛᱟᱦᱞᱮ ᱪᱮᱫ ᱫᱷᱚᱨᱚᱢᱮᱢ 50 ᱞᱟᱠᱷ ᱟᱹᱫᱤᱵᱟᱹᱥᱤ ᱫᱷᱚᱨᱚᱢ ᱠᱳᱰ ᱮᱢ ᱠᱷᱚᱡᱚᱜ ᱠᱟᱱᱟ ᱥᱮ 4 ᱞᱟᱠᱷ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱳᱰ ᱮᱢ ᱠᱷᱚᱡᱚᱜ ᱠᱟᱱᱟ? ᱢᱮᱱᱫᱟ, ᱤᱧ ᱫᱚ ᱚᱠᱟ ᱫᱷᱚᱨᱚᱢ ᱦᱚᱸ ᱵᱟᱝ, ᱡᱟᱦᱟᱸᱴᱟᱜ ᱜᱮ ᱦᱩᱭᱩᱜᱼᱟ ᱚᱱᱟ᱾ ᱟᱫᱚᱧ ᱢᱮᱛᱟᱭ ᱠᱟᱱᱟ, ᱛᱟᱦᱞᱮ ᱟᱢ ᱫᱚ ᱫᱟᱜ ᱤᱧ ᱮᱢᱟᱢᱟ, ᱫᱟᱜ᱾ ᱟᱫᱚ ᱠᱩᱧ ᱫᱟᱜ, ᱰᱟᱹᱰᱤ ᱫᱟᱜ, ᱡᱩᱵᱷᱤ ᱫᱟᱜ᱾ ᱛᱟᱦᱞᱮ ᱡᱩᱵᱷᱤ ᱫᱟᱜ ᱤᱧ ᱮᱢᱟᱢᱟ, ᱡᱩᱵᱷᱤ ᱫᱟᱜ ᱢᱟᱱᱮ ᱞᱮᱴ ᱫᱟᱜ ᱮᱢ ᱧᱩᱭᱟ ᱥᱮ? ᱟᱢ ᱫᱚ ᱪᱮᱫᱟᱜ ᱤᱧ ᱧᱩᱭᱟ? ᱛᱟᱦᱞᱮ ᱱᱤᱛᱚᱜ ᱫᱚ ᱢᱮᱱᱫᱟ, ᱪᱮᱫᱟᱜ ᱤᱧ ᱧᱩᱭᱟ? ᱛᱟᱦᱞᱮ ᱚᱱᱠᱟ ᱜᱮ ᱡᱟᱦᱟᱸᱴᱟᱜ ᱜᱮᱧ ᱮᱢᱟᱢᱟ, ᱚᱱᱟᱴᱟᱜ ᱜᱮ ᱟᱢ ᱫᱚ ᱧᱩ ᱞᱟᱜᱟᱣ ᱢᱮᱭᱟ ᱥᱮ, ᱦᱮᱸ? ᱟᱫᱚ ᱫᱚᱢᱮ ᱟᱨᱚᱭ ᱯᱷᱳᱱᱮᱫ ᱛᱟᱦᱮᱸᱫ, ᱟᱫᱚᱧ ᱠᱟᱴᱟᱣ ᱜᱤᱰᱤ ᱠᱮᱫᱮᱭᱟ, ᱱᱩᱭ ᱫᱚ ᱯᱟᱠᱠᱟ ᱥᱟᱨᱱᱟ ᱨᱮᱱ ᱥᱟᱱᱛᱟᱲ ᱠᱟᱱᱟᱭ, ᱦᱮᱸ? ᱟᱨ ᱫᱚᱯᱚᱫ ᱫᱷᱚᱨᱚᱢ ᱨᱮᱱ ᱥᱟᱱᱛᱟᱲ, ᱦᱮᱸ? ᱟᱫᱚ ᱚᱱᱟᱛᱮ ᱟᱫᱚ ᱱᱤᱛᱚᱜ ᱫᱚ ᱟᱹᱜᱩᱭᱮᱫ ᱠᱚᱣᱟ ᱛᱚ, ᱚᱱᱟ ᱡᱚᱛᱚ ᱠᱚ ᱟᱹᱜᱩᱭᱮᱫ ᱠᱚᱣᱟ ᱛᱚ, ᱚᱱᱟ ᱦᱩᱭᱩᱜ ᱠᱟᱱᱟ ᱠᱟᱛᱷᱟ᱾ ᱥᱟᱱᱛᱟᱲ ᱥᱩᱢᱩᱝ ᱥᱟᱱᱛᱟᱲ ᱟᱹᱜᱩ ᱠᱚᱯᱮ ᱥᱮ, ᱦᱮᱸ? ᱚᱱᱟ ᱴᱷᱤᱠ ᱜᱮᱭᱟ᱾ ᱦᱮᱸ, ᱦᱮᱸ᱾ ᱟᱫᱚ ᱡᱚᱛᱚ ᱯᱮ ᱟᱹᱜᱩᱭᱮᱫ ᱠᱚ ᱠᱷᱟᱡ ᱫᱚ ᱵᱷᱟᱹᱞᱤ ᱜᱮᱛᱚ, ᱦᱟᱱᱠᱩ ᱨᱟᱭ ᱠᱚ, ᱥᱮᱱ ᱠᱚ, ᱵᱤᱥᱥᱟᱥ ᱠᱚ, ᱠᱟᱭᱚᱥᱛᱷᱚ ᱠᱚ, ᱥᱩᱲᱤ ᱠᱚ, ᱡᱚᱛᱚ ᱠᱚ ᱮᱥᱴᱤ ᱠᱟᱱᱟ ᱛᱚ᱾ ᱤᱧ ᱜᱟᱯᱟ ᱢᱮᱭᱟᱝ ᱛᱮ ᱢᱚᱬᱮ ᱛᱩᱨᱩᱭ ᱜᱚᱴᱮᱡ ᱤᱧ ᱵᱟᱯᱞᱟᱜᱼᱟ, ᱩᱱᱠᱩ ᱮᱴᱟᱜ ᱟᱹᱫᱤᱵᱟᱹᱥᱤ ᱥᱟᱞᱟᱜ, ᱴᱷᱤᱠ ᱜᱮᱭᱟ᱾ ᱦᱮᱸ, ᱤᱧ ᱢᱮᱱᱫᱟᱹᱧ ᱱᱤᱛᱚᱜ 720 ᱜᱳᱥᱴᱤ ᱜᱮ ᱟᱹᱫᱤᱵᱟᱹᱥᱤ ᱛᱩᱞᱩᱡ ᱤᱧ ᱵᱟᱯᱞᱟᱜᱼᱟ᱾ ᱦᱮᱸ, ᱟᱨᱚᱧ ᱞᱟᱹᱞᱟᱹᱭ ᱠᱟᱱᱟ, ᱛᱟᱦᱞᱮ ᱩᱱᱠᱩ 720 ᱜᱳᱥᱴᱤ ᱟᱹᱫᱤᱵᱟᱹᱥᱤ ᱡᱮᱢᱚᱱ ᱤᱧ ᱫᱚ, ᱟᱫᱚ ᱢᱮᱱᱫᱟ ᱰᱟᱸᱰᱚᱢ ᱢᱮᱭᱟ ᱠᱚ, ᱟᱫᱚ ᱰᱟᱸᱰᱚᱢ ᱪᱮᱫᱟᱜ? ᱛᱟᱦᱞᱮ ᱟᱯᱮᱭᱟᱜ ᱫᱚ ᱥᱟᱨᱱᱟ ᱫᱷᱚᱨᱚᱢ ᱫᱚ ᱰᱟᱸᱰᱚᱢ ᱵᱟᱨᱚᱱ ᱢᱟᱯᱮ ᱞᱟᱹᱭ ᱠᱟᱜ, ᱰᱟᱸᱰᱚᱢ ᱵᱟᱨᱚᱱ, ᱰᱟᱹᱱ ᱱᱟᱭᱡᱚᱢ ᱦᱤᱸᱥᱟᱹ ᱥᱩᱭᱟᱹ ᱵᱟᱹᱱᱩᱜᱼᱟ᱾ ᱟᱨ ᱯᱮ ᱰᱟᱸᱰᱚᱢᱤᱧᱟ, ᱟᱨᱚ ᱜᱷᱚᱨ ᱜᱷᱟᱹᱲᱤ ᱤᱧᱤᱧ ᱪᱟᱞᱟᱜᱼᱟ, ᱥᱟᱹᱨᱤ ᱫᱷᱚᱨᱚᱢ ᱠᱚ ᱥᱟᱨᱱᱟ ᱫᱷᱚᱨᱚᱢ ᱰᱟᱸᱰᱚᱢᱤᱧᱟ ᱯᱮ, ᱦᱮᱸ? ᱵᱷᱚᱡᱽ ᱜᱮ ᱱᱟᱦᱟᱜ ᱯᱮ ᱠᱷᱚᱡᱤᱧᱟ, ᱦᱮᱸ ᱥᱮ? ᱦᱳᱭ, ᱢᱮᱱᱮᱫ, ᱚᱱᱟ ᱴᱷᱤᱠ ᱜᱮᱵᱤᱱ ᱵᱟᱲᱟᱭ ᱠᱮᱫ ᱫᱚ᱾ ᱵᱩᱡᱷᱟᱹᱣ ᱫᱚ ᱵᱩᱡᱷᱟᱹᱜᱼᱟ, ᱟᱫᱚ ᱥᱟᱨᱱᱟ ᱥᱮᱫ ᱜᱮ ᱤᱫᱤ ᱠᱮᱫ ᱞᱟᱥᱴ ᱨᱮ, ᱵᱩᱡᱷᱟᱹᱣ ᱠᱮᱫ ᱩᱱᱤ ᱦᱚᱲ᱾ ᱥᱟᱨᱱᱟ ᱥᱮᱫ ᱜᱮ ᱤᱫᱤ ᱠᱮᱫ᱾ ᱛᱮᱦᱮᱧ ᱨᱚᱲ ᱜᱮᱭᱟᱭ ᱛᱚ᱾ ᱛᱮᱦᱮᱧ ᱱᱚᱝᱠᱟ ᱴᱟᱭᱤᱴ ᱠᱚ ᱴᱟᱭᱤᱴ ᱠᱟᱱᱟ, ᱟᱫᱚ ᱤᱧ ᱫᱚᱠᱚ ᱟᱠᱨᱚᱢᱚᱱᱤᱧ ᱞᱟᱹᱜᱤᱫᱚᱜ ᱠᱟᱱᱟ ᱢᱳᱵᱟᱭᱤᱞ ᱛᱮ, ᱟᱫᱚ ᱢᱳᱵᱟᱭᱤᱞ ᱨᱮ ᱟᱠᱨᱚᱢᱚᱱ ᱠᱟᱛᱮ ᱤᱧ ᱟᱲᱟᱜ ᱢᱮᱭᱟ᱾ ᱟᱪᱪᱷᱟ, ᱢᱚᱡᱮ ᱡᱟᱦᱟᱸᱭ ᱢᱮᱱ ᱠᱮᱫ ᱫᱚ, ᱥᱟᱹᱨᱤ ᱫᱷᱚᱨᱚᱢ ᱯᱷᱟᱭᱴᱟᱨ ᱜᱨᱩᱯ ᱠᱚ ᱛᱚᱨᱠᱚᱭᱮᱱᱟ ᱨᱮᱫᱚ ᱪᱮᱫ ᱢᱚᱡᱽᱨᱮ ᱠᱚ ᱪᱮᱫ ᱠᱟᱴᱟᱣ ᱠᱟᱜᱼᱟ ᱛᱤᱧ ᱠᱚ, ᱪᱮᱫ ᱛᱟᱭ ᱠᱚ ᱠᱟᱴᱟᱣ ᱠᱟᱜᱼᱟ ᱮᱱᱛᱮ ᱚᱠᱚᱭᱮᱢ ᱵᱟᱲᱟᱭᱟ ᱚᱱᱟ ᱫᱚ, ᱦᱮᱸ? ᱦᱮᱸ, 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 ᱦᱮᱸ᱾ ᱚᱱᱟ ᱠᱚ ᱠᱟᱴᱟᱣ ᱠᱟᱜᱼᱟ᱾ ᱱᱚᱣᱟ ᱜᱮ, ᱱᱚᱣᱟ ᱛᱚᱨᱠᱚ ᱜᱮᱛᱚ ᱦᱩᱭ ᱠᱚᱜᱼᱟ ᱚᱱᱟ᱾ ᱟᱫᱚ ᱵᱤᱥᱥᱚ ᱨᱮᱱ ᱮᱠ ᱱᱚᱢᱵᱚᱨ ᱯᱷᱟᱭᱴᱟᱨ ᱢᱟ ᱤᱧ ᱠᱟᱱ ᱜᱮ, ᱤᱧ ᱴᱷᱮᱱ ᱠᱷᱚᱱ ᱜᱮᱛᱚ ᱡᱚᱛᱚ ᱵᱷᱟᱜᱽ ᱠᱟᱱᱟ᱾ ᱦᱮᱸ? ᱡᱟᱦᱟᱸ ᱛᱤᱱᱟᱹᱜ ᱱᱤᱛᱚᱜ ᱠᱚ ᱡᱚᱱᱢᱚᱜ ᱠᱟᱱᱟ, ᱱᱩᱠᱩ ᱛᱚ ᱤᱧᱟᱹᱜ ᱛᱤ, ᱤᱧᱟᱹᱜ ᱨᱮᱱ ᱚᱝᱥᱚ ᱠᱟᱱᱟ ᱠᱚ᱾ ᱤᱧ ᱡᱟᱦᱟᱸ ᱴᱷᱮᱡ ᱜᱮ, ᱧᱮᱞ ᱢᱮ, ᱤᱧ ᱵᱮᱜᱚᱨ ᱠᱟᱛᱮ ᱤᱧ ᱯᱷᱟᱭᱴᱟᱨ ᱟᱠᱟᱱᱟ? ᱞᱟᱹᱭ ᱢᱮ, ᱯᱷᱟᱭᱴᱟᱨ ᱟᱠᱟᱱᱟ ᱠᱚ? ᱱᱚᱣᱟ ᱞᱟᱦᱟᱨᱮ ᱯᱷᱟᱭᱴᱟᱨ ᱮᱢ ᱧᱮᱞ ᱟᱠᱟᱫ ᱠᱚᱣᱟ? ᱟᱹᱵᱤᱱ ᱴᱷᱤᱠ ᱵᱤᱱ ᱮᱥᱮᱫᱮᱫ ᱠᱚᱣᱟ ᱫᱚ᱾ ᱦᱮᱸ᱾ ᱯᱷᱟᱭᱴᱟᱨ ᱦᱩᱭᱩᱜ, ᱞᱟᱭᱴᱟᱨ ᱦᱩᱭᱩᱜ, ᱦᱟᱭᱴᱟᱨ ᱦᱩᱭᱩᱜ, ᱤᱧ ᱞᱟᱦᱟ ᱫᱚ ᱯᱷᱟᱭᱴᱟᱨ ᱵᱟᱠᱚ ᱛᱟᱦᱮᱸ ᱞᱮᱱᱟ, ᱛᱮᱦᱮᱧ ᱡᱚᱱᱢᱚ ᱟᱠᱟᱫ ᱠᱚᱣᱟᱧ ᱡᱚᱛᱚ ᱯᱷᱟᱭᱴᱟᱨ ᱠᱚ᱾ ᱦᱳᱭ᱾ ᱦᱮᱸ᱾ ᱟᱹᱵᱤᱱ ᱜᱚᱴᱟ ᱥᱮᱫ ᱠᱚ ᱮᱥᱮᱫᱮᱫ ᱵᱤᱱᱟ, ᱮᱱᱨᱮᱦᱚᱸ ᱵᱤᱱ ᱯᱟᱨᱚᱢ ᱦᱤᱡᱩᱜ ᱠᱟᱱᱟ, ᱚᱱᱟ ᱦᱩᱭᱩᱜ ᱠᱟᱱᱟ ᱢᱟᱨᱟᱝ ᱠᱟᱛᱷᱟ᱾ ᱵᱟᱝ, ᱤᱧ ᱥᱟᱱᱛᱟᱲ ᱠᱷᱟᱱ ᱱᱚᱰᱮ ᱫᱩᱫᱷᱮᱨ ᱫᱩᱫᱷ ᱡᱚᱞᱮ ᱡᱚᱞᱤᱧ ᱵᱟᱪᱷᱟᱣ ᱤᱫᱤᱭᱮᱫ ᱯᱮᱭᱟ᱾ ᱢᱟᱱᱮ ᱥᱟᱱᱛᱟᱲ ᱛᱮᱢ ᱯᱷᱳᱱ ᱠᱟᱜ ᱠᱷᱟᱡ ᱟᱢ ᱫᱚ ᱥᱟᱱᱛᱟᱲ ᱥᱟᱹᱨᱤ ᱫᱷᱚᱨᱚᱢ ᱠᱮᱫ ᱢᱮᱭᱟ, ᱟᱨ ᱵᱟᱠᱷᱟᱱ ᱟᱞᱚᱢ ᱯᱷᱳᱱ ᱵᱟᱲᱟᱭᱟ᱾ ᱦᱳᱭ᱾ ᱦᱮᱸ᱾ ᱩᱠᱩᱨ ᱮᱴᱟᱜ ᱟᱹᱫᱤᱵᱟᱹᱥᱤ ᱯᱮ ᱱᱤᱛᱚᱜ ᱯᱚᱨᱡᱚᱱᱛᱚ ᱟᱸᱡᱚᱢ ᱠᱟᱫᱟᱢ ᱤᱧᱟᱹᱜ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱩᱵᱽ ᱪᱮᱱᱮᱞ ᱨᱮ ᱡᱮ ᱮᱴᱟᱜ ᱟᱹᱫᱤᱵᱟᱹᱥᱤ ᱤᱧ ᱠᱚ ᱜᱟᱞᱢᱟᱨᱟᱣᱤᱧ ᱠᱟᱱᱟ ᱡᱮ ᱫᱷᱚᱨᱚᱢ ᱤᱫᱤ ᱠᱟᱛᱮ? ᱵᱟᱝ, ᱮᱴᱟᱜ ᱟᱹᱫᱤᱵᱟᱹᱥᱤ ᱵᱟᱝ, ᱛᱟᱦᱞᱮ ᱱᱚᱰᱮᱢ ᱥᱟᱱᱛᱟᱲ ᱠᱟᱱ ᱠᱷᱟᱱ ᱥᱟᱹᱨᱤ ᱥᱟᱱᱛᱟᱲ ᱠᱟᱱᱟᱢ, ᱥᱟᱹᱨᱤ ᱫᱷᱚᱨᱚᱢ ᱠᱮᱫ ᱢᱮᱭᱟ, ᱟᱲᱟᱜ ᱠᱮᱫ ᱢᱮᱭᱟ ᱟᱫᱚ᱾ ᱦᱮᱸ᱾ ᱮᱴᱟᱜ ᱟᱹᱫᱤᱵᱟᱹᱥᱤ ᱱᱤᱛᱚᱜ ᱯᱚᱨᱡᱚᱱᱛᱚ ᱠᱚᱲᱟᱢ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ ᱡᱮ ᱱᱩᱠᱩ ᱥᱟᱱᱛᱟᱲ ᱫᱚ, ᱱᱩᱠᱩ ᱥᱟᱱᱛᱟᱲ ᱪᱮᱫᱟᱜ ᱠᱚ ᱥᱟᱨᱱᱟᱜ ᱠᱟᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱠᱩ ᱢᱟ ᱢᱩᱸᱰᱟᱹ ᱠᱚ, ᱩᱨᱟᱹᱝ ᱠᱚ, ᱠᱷᱟᱲᱭᱟ ᱠᱚ, ᱢᱟᱲᱭᱟ ᱠᱚ, ᱮᱢᱟᱱ ᱠᱚ ᱥᱟᱨᱱᱟᱜ ᱠᱟᱱᱟ, ᱩᱱᱠᱩ ᱢᱟᱠᱚ ᱥᱟᱨᱱᱟᱜ ᱠᱟᱱᱟ᱾ ᱮᱱᱠᱷᱟᱱ ᱟᱯᱮ ᱪᱮᱫᱟᱜ ᱚᱸᱰᱮᱢ ᱪᱟᱞᱟᱜᱼᱟ? ᱟᱯᱱᱟᱨᱟᱜ ᱟᱵᱚ ᱥᱟᱞᱟᱜ ᱱᱚᱣᱟ ᱫᱚ ᱵᱟᱭ ᱵᱚᱸᱜᱟ ᱵᱩᱨᱩᱜ, ᱵᱟᱭ ᱴᱷᱤᱠᱚᱜ ᱠᱟᱱᱟ᱾ ᱟᱪᱪᱷᱟ, ᱢᱟᱥᱮ ᱛᱟᱦᱞᱮ ᱤᱧ ᱡᱮᱢᱚᱱ, ᱟᱵᱚ ᱫᱚᱵᱚᱱ ᱥᱟᱱᱛᱟᱲ ᱫᱚᱵᱚᱱ ᱥᱟᱨᱱᱟᱜ ᱠᱟᱱᱟ ᱢᱩᱸᱰᱟᱹ ᱫᱷᱚᱨᱚᱢ ᱥᱮ ᱡᱟᱦᱟᱸ ᱫᱷᱚᱨᱚᱢ ᱜᱮ, ᱢᱟᱥᱮ ᱮᱲᱮ ᱥᱟᱹᱨᱤ ᱫᱷᱚᱨᱚᱢ ᱨᱮᱠᱚ ᱦᱤᱡᱩᱜ ᱢᱟᱥᱮ ᱢᱟᱹᱡᱷᱤ ᱟᱹᱨᱤ ᱵᱟᱛᱟᱣ ᱢᱟ ᱥᱟᱹᱨᱤ ᱫᱷᱚᱨᱚᱢ᱾ ᱦᱮᱸ? ᱚᱱᱟ ᱜᱮ᱾ ᱚᱱᱟ ᱴᱷᱤᱠ ᱵᱤᱱ ᱥᱮᱴᱮᱨ ᱠᱚᱣᱟ ᱫᱚ᱾ ᱮᱱᱨᱮᱦᱚᱸ ᱠᱚ ᱚᱠᱟ ᱠᱚᱫᱚ ᱥᱟᱨᱱᱟ ᱥᱮᱫ ᱠᱚ ᱴᱷᱤᱠᱚᱜ ᱠᱟᱱᱟ᱾ ᱢᱟᱱᱮ ᱟᱠᱚ ᱦᱚᱸ ᱚᱱᱟ ᱠᱚ ᱟᱹᱜᱩᱭ ᱵᱤᱱᱟ ᱱᱟᱦᱟᱜ ᱟᱹᱵᱤᱱ, ᱵᱩᱡᱷᱟᱹᱜ ᱠᱟᱱᱟ᱾ ᱟᱫᱚ ᱤᱧ ᱫᱚᱧ ᱢᱮᱛᱟ ᱠᱚ ᱠᱟᱱᱟ, ᱤᱧ ᱛᱮᱦᱮᱧ ᱜᱤᱧ ᱨᱤᱡᱟᱭᱤᱱᱟ ᱥᱟᱹᱨᱤ ᱫᱷᱚᱨᱚᱢ ᱠᱷᱚᱱ ᱥᱟᱨᱱᱟ ᱫᱷᱚᱨᱚᱢ᱾ ᱮᱲᱮ ᱩᱱᱠᱩ ᱥᱟᱶᱛᱮ ᱠᱩᱲᱤ ᱜᱩᱥᱴᱤ ᱜᱮ ᱡᱮᱢᱚᱱ ᱮᱜᱽᱨᱤᱜ ᱢᱟᱠᱚ, ᱮᱲᱮᱧ ᱵᱟᱯᱞᱟ ᱠᱚᱣᱟ ᱡᱚᱛᱚ᱾ ᱦᱚᱸ᱾ ᱵᱟᱯᱞᱟ ᱫᱚ ᱵᱟᱝ ᱜᱮᱠᱚ ᱢᱮᱱᱮᱫ, ᱵᱟᱯᱞᱟ ᱫᱚ ᱵᱟᱝ ᱜᱮ᱾ ᱚᱠᱚᱭ ᱥᱚᱢᱢᱚᱛᱤ ᱠᱚ ᱮᱢᱟ? ᱩᱱᱠᱩ ᱢᱩᱸᱰᱟᱹ ᱵᱚᱭᱦᱟ, ᱩᱨᱟᱝ ᱵᱚᱭᱦᱟ, ᱠᱟᱲᱭᱟ, ᱞᱟᱲᱠᱟ ᱵᱚᱭᱦᱟ, ᱦᱳ ᱵᱚᱭᱦᱟ ᱥᱚᱢᱢᱚᱛᱤ ᱠᱚ ᱮᱢᱟ ᱥᱮ ᱥᱟᱱᱛᱟᱲ ᱨᱮᱱ ᱢᱟᱹᱡᱷᱤ ᱜᱮ ᱥᱚᱢᱢᱚᱛᱤ ᱠᱚ ᱮᱢᱟ? ᱦᱮᱸ? ᱟᱠᱚ ᱦᱚᱸ ᱚᱠᱟ ᱨᱮᱦᱚᱸ ᱢᱟᱱᱮ, ᱩᱱᱠᱩ ᱦᱚᱸ ᱢᱟᱱᱮ ᱫᱟᱠᱚ, ᱟᱵᱚ ᱦᱚᱸ ᱱᱟᱜ ᱵᱟᱝ ᱛᱟᱵᱚᱱᱟ, ᱟᱠᱚ ᱦᱚᱸ ᱵᱟᱝ ᱛᱟᱵᱚᱱᱟ᱾ ᱪᱮᱫᱟᱜ ᱩᱱᱠᱩ ᱫᱚ ᱵᱩᱡᱷᱟᱹᱜ ᱠᱟᱱᱟ, ᱵᱟᱹᱧ ᱵᱩᱡᱷᱟᱹᱣ ᱫᱟᱲᱮᱭᱟᱠᱚ ᱠᱟᱱᱟ᱾ ᱤᱧᱤᱧ ᱞᱟᱹᱭ ᱠᱟᱫᱟ, ᱡᱩᱫᱤ ᱮᱠᱞᱟ ᱜᱮ ᱱᱤᱛᱚᱜ ᱵᱤᱥᱥᱚ ᱨᱮ ᱡᱩᱫᱤ ᱤᱧ ᱮᱠᱞᱟ ᱜᱮ ᱥᱟᱱᱛᱟᱲᱤᱧ ᱛᱟᱦᱮᱱᱟ ᱥᱮ, ᱛᱚ ᱮᱠᱞᱟ ᱞᱟᱹᱜᱤᱫ ᱜᱮ ᱤᱧ ᱥᱟᱹᱨᱤ ᱫᱷᱚᱨᱚᱢ ᱠᱳᱰ ᱤᱧ ᱦᱟᱛᱟᱣᱮᱫ ᱜᱮ ᱛᱟᱵᱚᱱᱟ ᱥᱟᱱᱛᱟᱲ᱾ ᱦᱳᱭ, ᱚᱱᱟ ᱜᱮᱛᱚ᱾ ᱟᱪᱪᱷᱟ, ᱱᱚᱣᱟ ᱚᱠᱟ ᱦᱤᱞᱳᱜ ᱞᱤᱧ ᱟᱸᱡᱚᱢ ᱞᱮᱫᱟ, ᱚᱠᱟ ᱥᱮᱫ ᱯᱮ ᱪᱟᱞᱟᱜ ᱠᱟᱱᱟ ᱱᱟᱦᱟᱜ ᱛᱤᱥᱚᱜ ᱛᱟᱵᱚᱱ? ᱚ, ᱚᱱᱟ ᱫᱚ ᱤᱭᱟᱹ, ᱥᱟᱹᱨᱤ ᱫᱷᱚᱨᱚᱢ ᱴᱮᱢᱯᱩ ᱚᱵᱷᱤᱡᱟᱱ ᱠᱮᱫᱟᱞᱮ, ᱥᱟᱹᱨᱤ ᱫᱷᱚᱨᱚᱢ ᱥᱟᱹᱨᱤ ᱠᱷᱚᱵᱚᱨ ᱦᱟᱸᱜ ᱧᱮᱞ ᱢᱮ᱾ ᱴᱮᱢᱯᱩ ᱫᱚ ᱧᱮᱞ ᱟᱠᱟᱫ ᱜᱮ᱾ ᱦᱮᱸ, ᱟᱫᱚ ᱱᱤᱛᱚᱜ ᱫᱚ ᱫᱤᱞᱞᱤ ᱞᱟᱹᱜᱤᱫ ᱞᱮ ᱥᱟᱯᱲᱟᱜ ᱠᱟᱱᱟ᱾ ᱚᱱᱟ ᱢᱤᱫᱴᱮᱱ, ᱚᱱᱟ ᱰᱳᱡᱽ ᱤᱧ ᱮᱢᱟᱜ ᱠᱚᱣᱟ ᱥᱟᱱᱛᱟᱲ ᱡᱟᱹᱛᱤ᱾ ᱦᱳᱭ, ᱦᱳᱭ᱾ ᱦᱮᱸ, ᱚᱱᱟ ᱫᱚ ᱰᱳᱡᱽ, ᱚᱱᱟ ᱫᱚ ᱯᱷᱟᱥᱴ ᱰᱳᱡᱽ ᱤᱧ ᱮᱢᱟᱜ ᱠᱚᱣᱟ᱾ ᱦᱳᱭ, ᱚᱱᱟ ᱴᱷᱤᱠ ᱜᱮ, ᱪᱟᱞᱟᱜ ᱦᱩᱭᱩᱜ ᱠᱟᱱ ᱛᱟᱵᱚᱱ ᱴᱷᱤᱠ ᱜᱮ᱾ ᱟᱪᱪᱷᱟ, ᱛᱤᱱᱟᱹᱜ ᱜᱟᱱ ᱦᱟᱸᱜ ᱯᱩᱭᱥᱟᱹ ᱠᱚ ᱫᱚᱨᱠᱟᱨᱚᱜ ᱠᱟᱱᱟ ᱪᱮ? ᱟᱹᱞᱤᱧ ᱦᱚᱸᱞᱤᱧ ᱵᱷᱮᱡᱟ ᱟᱵᱤᱱᱟ᱾ ᱦᱮᱸ? ᱯᱩᱭᱥᱟᱹ ᱠᱚ ᱫᱚᱨᱠᱟᱨᱚᱜ ᱠᱟᱱᱟ ᱪᱮ ᱛᱤᱱᱟᱹᱜ ᱜᱟᱱ? ᱫᱮᱱ ᱛᱟᱦᱞᱮ ᱜᱚᱲᱚ ᱮᱢ ᱵᱮᱱ, ᱯᱨᱚᱪᱟᱨ ᱠᱟᱵᱮᱱᱟᱞᱤᱧ ᱩᱱᱤ ᱥᱟᱹᱨᱤ ᱫᱷᱚᱨᱚᱢ᱾ ᱦᱚᱸ᱾ ᱥᱟᱱᱛᱟᱲ ᱦᱚᱲ ᱩᱲᱤᱥᱥᱟ ᱠᱷᱚᱱᱮ ᱜᱚᱲᱚ ᱟᱞᱮ ᱛᱟᱦᱞᱮ ᱜᱚᱨᱚᱵᱽ ᱨᱮᱱᱟᱜ ᱜᱚᱴᱟ ᱩᱲᱤᱥᱥᱟ ᱟᱫᱚ ᱠᱚ ᱠᱟᱢᱟᱞ ᱩᱛᱟᱹᱨᱚᱜᱼᱟ᱾ ᱦᱚᱸ, ᱦᱚᱸ, ᱦᱚᱸ᱾ ᱱᱤᱛᱚᱜ ᱫᱚ ᱟᱫᱚ ᱚᱠᱚᱭ ᱠᱷᱚᱱ ᱫᱚᱨᱠᱟᱨ ᱦᱩᱭ ᱞᱮᱱᱠᱷᱟᱱ ᱜᱚᱢᱠᱮᱧ ᱞᱟᱹᱭᱟᱢ ᱠᱟᱱᱟ, ᱤᱧ 30 ᱥᱟᱞ ᱦᱟᱹᱨᱤᱡ ᱤᱧ ᱧᱮᱞ ᱮᱫᱟ, 30 ᱥᱟᱞ ᱛᱮ ᱡᱩᱫᱤ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱟᱠᱚ ᱦᱤᱡᱩᱜᱼᱟ, ᱛᱟᱦᱞᱮ 30 ᱥᱟᱞ ᱯᱚᱨᱮ, 31 ᱥᱟᱞ ᱯᱟᱲᱟᱣ ᱟᱠᱟᱱ ᱥᱮ ᱥᱟᱨ ᱪᱟᱹᱠᱨᱤ ᱨᱤᱡᱟᱭᱤᱱ ᱠᱟᱛᱮ ᱫᱤᱞᱞᱤᱧ ᱞᱮᱵᱮᱫ ᱮᱫᱟ᱾ ᱦᱮᱸ᱾ ᱟᱹᱵᱤᱱ ᱡᱟᱦᱟᱸ ᱵᱤᱱ ᱢᱮᱱ ᱠᱮᱜᱼᱟ, ᱮᱴᱟᱜ ᱟᱹᱫᱤᱵᱟᱹᱥᱤ ᱫᱚ ᱵᱟᱠᱚ ᱥᱟᱨᱱᱟᱜ ᱠᱟᱱᱟ, ᱪᱮᱫ ᱵᱟᱠᱚ ᱯᱷᱳᱱᱮᱫᱼᱟ ᱟᱹᱵᱤᱱ ᱴᱷᱮᱱ ᱫᱚ? ᱵᱟ᱾ ᱱᱩᱠᱩ ᱥᱟᱱᱛᱟᱲ ᱜᱮ ᱱᱟᱜ ᱠᱚ ᱯᱷᱳᱱᱮᱫᱼᱟ᱾ ᱦᱮᱸ᱾ ᱥᱟᱱᱛᱟᱲ ᱠᱚ ᱯᱷᱳᱱᱮᱫᱼᱟ, ᱟᱹᱜᱩ ᱵᱤᱱᱟ ᱠᱚ ᱵᱷᱟᱹᱵᱤᱭᱮᱫᱼᱟ᱾ ᱟᱹᱵᱤᱱᱟᱜ ᱫᱚ ᱴᱷᱤᱠ ᱜᱮᱵᱤᱱ ᱪᱟᱹᱞᱩ ᱟᱠᱟᱫᱼᱟ᱾ ᱮᱴᱟᱜ ᱟᱹᱫᱤᱵᱟᱹᱥᱤ ᱢᱟᱥᱮ ᱥᱟᱹᱨᱤ ᱫᱷᱚᱨᱚᱢᱚᱜ ᱢᱟᱥᱮ ᱢᱟᱹᱡᱷᱤ ᱟᱹᱨᱤ ᱵᱟᱛᱟᱣ ᱢᱮ᱾ ᱟᱨ ᱮᱴᱟᱜ ᱥᱟᱨᱱᱟ ᱛᱚ ᱵᱟᱠᱚ ᱯᱷᱳᱱ ᱵᱟᱲᱟᱧ ᱠᱟᱱᱟ, ᱮ ᱴᱤᱠᱟᱹᱨᱟᱢ ᱵᱚ, ᱡᱷᱚᱛᱚ ᱟᱹᱫᱤᱵᱟᱹᱥᱤ ᱛᱮ ᱥᱟᱨᱱᱟ ᱵᱚᱱ ᱠᱳᱰᱟ, ᱮᱴᱟᱜ ᱟᱹᱫᱤᱵᱟᱹᱥᱤ ᱢᱟᱥᱮ ᱠᱚᱲᱟᱢ ᱡᱚᱴᱮᱫ ᱠᱟᱛᱮ ᱤᱧ ᱠᱚ ᱜᱟᱞᱢᱟᱨᱟᱣᱤᱧ ᱢᱮᱥᱮ, ᱧᱮᱞᱮᱫ ᱠᱚᱣᱟᱧ ᱪᱮᱫ ᱞᱮᱠᱟᱱ ᱠᱚᱲᱟ ᱠᱟᱱᱟ ᱠᱚ᱾ ᱦᱮᱸ᱾ ᱚᱱᱟ ᱤᱧ ᱢᱮᱱᱮᱫ, ᱮᱱᱟᱝ ᱫᱚ ᱴᱷᱤᱠ ᱜᱮᱞᱤᱧ ᱜᱟᱞᱢᱟᱨᱟᱣ ᱠᱮᱫᱟ, ᱟᱹᱰᱤ ᱵᱮᱥ ᱞᱤᱧ ᱜᱟᱞᱢᱟᱨᱟᱣ ᱠᱮᱫᱟ᱾ ᱟᱫᱚ ᱞᱟᱥᱴ ᱨᱮᱫᱚ ᱥᱟᱨᱱᱟ ᱥᱮᱫ ᱤᱫᱤ ᱠᱮᱫ ᱩᱱᱤ ᱦᱚᱲ ᱦᱚᱸ᱾ ᱥᱩᱱᱫᱚᱨ ᱢᱳᱦᱚᱱ᱾ ᱟᱫᱚ ᱩᱱᱤ ᱛᱤᱧ ᱢᱮᱛᱟᱭ ᱠᱟᱱᱟ, ᱥᱟᱨᱱᱟ ᱨᱮᱜᱮ ᱤᱧ ᱵᱟᱜᱟᱜ ᱤᱧ ᱥᱟᱹᱨᱤ ᱫᱷᱚᱨᱚᱢ ᱨᱤᱡᱟᱭᱤᱱ ᱠᱟᱛᱮ᱾ ᱟᱫᱚ ᱢᱮᱱᱫᱟ, ᱰᱟᱸᱰᱚᱢ ᱢᱮᱭᱟ ᱠᱚ᱾ ᱵᱟᱵᱟ, ᱥᱟᱨᱱᱟ ᱫᱷᱚᱨᱚᱢ ᱨᱮ ᱰᱟᱸᱰᱚᱢ ᱵᱟᱨᱚᱱ ᱰᱟᱹᱱ ᱟᱸᱡᱚᱢ ᱦᱤᱥᱟᱹ ᱥᱩᱭᱟᱹ ᱵᱟᱹᱱᱩᱜ, ᱟᱨ ᱯᱮ ᱰᱟᱸᱰᱚᱢᱤᱧᱟ ᱵᱟᱹᱦᱩ ᱫᱚᱦᱚ ᱛᱮ? ᱦᱮᱸ? ᱢᱟᱲᱟᱝ ᱫᱚ ᱡᱟᱦᱟᱸ ᱛᱤᱨᱮ ᱢᱮᱱ ᱠᱮᱫ, ᱢᱟᱲᱟᱝ ᱨᱚᱲ ᱫᱚ ᱵᱟᱹᱧ ᱴᱷᱤᱠᱟᱹ ᱫᱟᱲᱮᱭᱟᱜ, ᱢᱮᱱᱠᱷᱟᱱ ᱛᱟᱭᱚᱢ ᱛᱮ ᱴᱷᱤᱠᱟᱹ ᱠᱮᱫᱼᱟ, ᱩᱱᱤ ᱠᱟᱱᱟ, ᱩᱱᱤ ᱦᱟᱲᱟᱢ ᱠᱟᱱ ᱜᱮᱭᱟ ᱢᱮᱱᱮᱫᱼᱟ᱾ ᱢᱟᱲᱟᱝ ᱫᱚ ᱵᱟᱹᱧ ᱴᱷᱤᱠᱟᱹ ᱞᱮᱫᱼᱟ, ᱡᱟᱢᱥᱮᱫᱽᱯᱩᱨ ᱢᱮᱱ ᱠᱮᱫ ᱠᱷᱟᱱ ᱯᱟᱞᱮ ᱟᱨᱦᱚᱸ ᱚᱠᱚᱭ ᱥᱩᱱᱫᱚᱨ ᱢᱳᱦᱚᱱᱤᱧ ᱢᱮᱱᱮᱫᱼᱟ᱾ ᱦᱮᱸ᱾ ᱡᱚᱠᱷᱚᱱ ᱢᱟ ᱵᱳᱠᱟᱨᱳ, ᱮᱱᱠᱷᱟᱱ ᱢᱮᱱᱟ ᱩᱱᱤ ᱠᱟᱱ ᱜᱮᱭᱟᱭ᱾ ᱦᱮᱸ᱾ ᱟᱸᱡᱚᱢ ᱢᱮ ᱜᱚᱢᱠᱮ, ᱤᱧᱟᱹᱜ ᱠᱟᱹᱢᱤ ᱱᱤᱛᱚᱜ ᱫᱚ ᱤᱧ ᱯᱟᱠᱠᱟ 1 ᱱᱚᱢᱵᱚᱨ ᱥᱟᱱᱛᱟᱲ ᱨᱮ ᱥᱟᱹᱨᱤ ᱫᱷᱚᱨᱚᱢᱤᱧ ᱜᱚᱵᱮᱥᱚᱱᱟ ᱫᱟ, ᱛᱮᱦᱮᱧ 41 ᱵᱚছᱚᱨᱤᱧ ᱞᱮᱵᱮᱫ ᱠᱮᱫᱟ᱾ ᱵᱟᱠᱚ ᱫᱟᱲᱮᱭᱟᱵᱤᱱ ᱠᱟᱱᱟ, ᱵᱩᱡᱷᱟᱹᱣᱮᱫ ᱠᱟᱱᱟ, ᱡᱚᱛᱚ ᱟᱨ ᱡᱤᱵᱚᱱ ᱨᱮ ᱵᱟᱠᱚ ᱫᱟᱲᱮᱭᱟᱜᱼᱟ᱾ ᱤᱧ ᱥᱟᱱᱛᱟᱲ ᱪᱷᱟᱲᱟ ᱱᱚᱰᱮ ᱵᱟᱹᱧ ᱮᱞᱟᱣ ᱠᱚᱣᱟ ᱠᱳᱱᱳ ᱮᱴᱟᱜ ᱫᱷᱚᱨᱚᱢ᱾ ᱟᱢ ᱯᱟᱞᱚᱱ ᱢᱮ, ᱴᱷᱤᱠ ᱟᱪᱷᱮ᱾ ᱦᱮᱸ? ᱦᱚᱸ, ᱴᱷᱤᱠ ᱜᱮᱭᱟ, ᱤᱧᱟᱹᱜ ᱫᱚ ᱤᱧᱟᱹᱜ ᱞᱮᱠᱟ ᱪᱟᱞᱟᱣ ᱦᱚᱪᱚᱧ ᱢᱮ᱾ ᱦᱮᱸ᱾ ᱤᱧ ᱡᱟᱦᱟᱸ ᱛᱤᱱᱟᱹᱜ ᱥᱟᱹᱨᱤ ᱥᱟᱱᱛᱟᱲ ᱢᱮᱱᱟᱜ ᱠᱚᱣᱟ, ᱩᱱᱠᱩ ᱫᱚ ᱥᱟᱹᱨᱤ ᱨᱮᱜᱮ ᱠᱚ ᱛᱟᱦᱮᱱᱟ᱾ ᱟᱨ ᱚᱠᱚᱭ ᱥᱟᱨᱱᱟ ᱥᱟᱱᱛᱟᱲ ᱢᱮᱱᱟᱜ ᱠᱚᱣᱟ, ᱥᱟᱨᱱᱟ ᱨᱮᱜᱮ ᱠᱚ ᱛᱟᱦᱮᱱᱟ᱾ ᱦᱮᱸ, ᱛᱟᱦᱮᱱ ᱯᱮ, ᱚᱱᱟ ᱫᱚ ᱵᱟᱨᱚᱱ ᱫᱚ ᱵᱟᱹᱱᱩᱜᱼᱟ᱾ ᱢᱮᱱᱠᱷᱟᱱ ᱤᱧᱮᱢ ᱜᱩᱛᱩ ᱵᱟᱲᱟᱧᱟ, ᱱᱤᱛᱚᱜ ᱦᱤᱡᱩᱜ ᱢᱮᱥᱮ, ᱦᱟᱱᱮ ᱵᱚᱞᱚᱨᱟᱢᱯᱩᱨ ᱠᱚ ᱞᱟᱜᱟ ᱞᱤᱫᱤᱧᱟ, ᱱᱤᱛᱚᱜ ᱡᱚᱛᱚ ᱥᱟᱨᱱᱟ ᱥᱟᱹᱨᱤ ᱫᱷᱚᱨᱚᱢ ᱨᱮᱱᱟᱜ ᱨᱟᱱ ᱠᱚ ᱡᱚᱢ ᱮᱫᱟ, ᱠᱤᱰᱱᱤ ᱴᱷᱤᱠᱚᱜ ᱠᱟᱱ ᱛᱟᱠᱚᱣᱟ᱾ ᱡᱚᱛᱚ ᱠᱚ ᱡᱚᱢᱟ, ᱦᱮᱸ᱾ ᱦᱮᱸ᱾ ᱟᱪᱪᱷᱟ, ᱟᱯᱮ ᱱᱚᱣᱟ ᱤᱭᱟᱹ ᱫᱚ ᱫᱩᱢᱠᱟᱹ ᱠᱷᱚᱱ ᱯᱩᱨᱩᱞᱤᱭᱟᱹ ᱫᱚ ᱛᱤᱱᱟᱹᱜ ᱥᱟᱺᱜᱤᱧᱟ? ᱫᱩᱢᱠᱟᱹ ᱚᱱᱛᱮ ᱯᱩᱨᱩᱞᱤᱭᱟᱹ ᱠᱷᱚᱡ ᱡᱮ ᱫᱩᱢᱠᱟᱹ ᱛᱤᱱᱟᱹᱜ ᱠᱤᱞᱳᱢᱤᱴᱟᱨ ᱠᱟᱱᱟ? ᱟᱞᱮ ᱫᱚ ᱯᱩᱨᱩᱞᱤᱭᱟᱹ ᱠᱷᱚᱡ ᱫᱚ ᱤᱧᱟᱹᱜ ᱥᱚᱵᱚᱨ ᱵᱟᱡᱟᱨ ᱫᱚ 565 ᱠᱤᱞᱳᱢᱤᱴᱟᱨ᱾ ᱦᱮᱸ, ᱦᱮᱸ᱾ ᱵᱟᱝᱟ, ᱫᱩᱢᱠᱟᱹᱧ ᱢᱮᱱᱮᱫ, ᱫᱩᱢᱠᱟᱹ ᱯᱟᱠᱟᱯᱟᱠᱤ ᱵᱤᱱ ᱢᱮᱱᱮᱫ ᱫᱚ᱾ ᱛᱤᱱᱟᱹᱜ ᱥᱟᱺᱜᱤᱧ ᱦᱩᱭᱩᱜᱼᱟ? ᱫᱩᱢᱠᱟᱹ, ᱚᱱᱟ ᱵᱟᱲᱟᱭ ᱦᱩᱭᱩᱜ ᱛᱤᱧᱟᱹ, ᱤᱧ ᱫᱚ ᱫᱩᱢᱠᱟᱹ ᱫᱚ ᱵᱟᱹᱧ ᱪᱟᱞᱟᱜ᱾ ᱠᱟᱞᱪᱟᱨ ᱠᱚᱫᱚ ᱠᱟᱨᱟ ᱢᱤᱫ ᱜᱮᱭᱟ ᱪᱮ ᱰᱩᱢᱠᱟᱹ ᱥᱟᱞᱟᱜ ᱫᱚ ᱵᱷᱮᱜᱟᱨ ᱧᱚᱜ ᱜᱮᱭᱟ? ᱟᱫᱚ ᱵᱮᱯᱟᱨ ᱫᱚ ᱦᱩᱭᱩᱜ ᱠᱟᱱᱟ ᱪᱮ, ᱱᱚᱣᱟ ᱠᱚᱫᱚ ᱡᱚᱛᱚ ᱜᱮ ᱢᱤᱫ ᱜᱮ ᱛᱟᱦᱮᱸ ᱞᱮᱱᱟ, ᱠᱤᱱᱛᱩ ᱠᱟᱞᱪᱟᱨ ᱛᱮᱫ ᱠᱚ ᱢᱟᱱᱮ ᱯᱚᱨᱤᱵᱮᱥ ᱜᱚᱛᱚ ᱵᱷᱟᱵᱽᱛᱮ ᱟᱵᱚᱣᱟᱜ ᱠᱟᱞᱪᱟᱨ ᱤᱫᱤᱠ ᱩᱫᱤᱠ ᱠᱟᱱᱟ᱾ ᱧᱮᱞ ᱢᱮ ᱦᱟᱸᱜ, ᱟᱞᱟᱝ ᱦᱟᱸᱜ ᱪᱮᱫ ᱪᱚᱞᱟᱝ ᱜᱟᱞᱢᱟᱨᱟᱣ ᱠᱟᱱᱟ ᱥᱟᱱᱛᱟᱲ ᱛᱮ, ᱢᱮᱱᱠᱷᱟᱱ ᱥᱟᱱᱛᱟᱲ ᱛᱮ ᱜᱟᱞᱢᱟᱨᱟᱣ ᱜᱟᱞᱢᱟᱨᱟᱣ ᱛᱮ ᱚᱠᱟ ᱠᱚᱪᱚ, ᱚᱠᱟᱴᱟᱜ ᱫᱚ ᱵᱟᱝᱞᱟ ᱵᱷᱟᱥᱟ, ᱚᱠᱟᱴᱟᱜ ᱫᱚ ᱤᱝᱨᱮᱡᱤ ᱵᱷᱟᱥᱟ, ᱚᱠᱟᱴᱟᱜ ᱫᱚ ᱦᱤᱱᱫᱤ ᱵᱷᱟᱥᱟ ᱥᱚᱲᱚ ᱵᱚᱞᱚ ᱜᱚᱫᱚᱜ ᱠᱟᱱᱟ᱾ ᱱᱚᱝᱠᱟ ᱜᱮ ᱟᱵᱚᱣᱟᱜ ᱥᱟᱝᱥᱠᱨᱤᱛᱤᱠ ᱠᱟᱞᱪᱟᱨ ᱠᱚᱦᱚᱸ ᱠᱤᱪᱷᱩ ᱠᱤᱪᱷᱩ, ᱦᱮᱸ, ᱠᱤᱪᱷᱩ ᱠᱤᱪᱷᱩ ᱥᱚᱝᱢᱤᱥᱨᱚᱱ ᱟᱠᱟᱱᱟ᱾ ᱦᱮᱸ᱾ ᱦᱳᱭ᱾ ᱚᱱᱟ ᱛᱤᱱᱟᱹᱜ ᱜᱟᱱ ᱦᱟᱸᱜ ᱚᱱᱠᱟ ᱢᱟ ᱦᱤᱡᱩᱜ ᱠᱟᱱᱟ᱾ ᱟᱞᱮ ᱛᱤᱱᱟᱹᱜ ᱜᱟᱱ ᱱᱚᱛᱮ ᱨᱮ ᱢᱤᱫᱴᱤᱡ ᱟᱹᱛᱩ ᱨᱮᱠᱚ ᱦᱮᱡ ᱟᱠᱟᱱᱟ ᱰᱩᱢᱠᱟᱹ ᱨᱤᱱᱤᱡ᱾ ᱦᱮᱸ᱾ ᱚᱱᱟ ᱢᱟ ᱪᱷᱳᱴᱨᱟᱭ ᱵᱟᱹᱡᱩ ᱢᱤᱫᱴᱤᱡ ᱢᱤᱱᱤᱥᱴᱟᱨ ᱛᱟᱦᱮᱸ ᱠᱟᱱᱟ, ᱵᱟᱲᱟᱭ ᱵᱟᱹᱧ ᱟᱸᱡᱚᱢ ᱠᱟᱫᱟ᱾ ᱦᱮᱸ, ᱦᱮᱸ᱾ ᱩᱱᱠᱩ ᱟᱹᱛᱩ ᱢᱤᱫ ᱫᱷᱟᱣ ᱤᱧ ᱪᱟᱞᱟᱣ ᱞᱮᱱᱟ, ᱚᱱᱟ ᱟᱥᱩ ᱨᱮᱧ ᱢᱮᱥᱟ ᱞᱮᱱᱟ ᱛᱚ᱾ ᱦᱮᱸ᱾ ᱟᱫᱚ ᱫᱟᱬᱟᱱᱤᱧ ᱪᱟᱞᱟᱣ ᱞᱮᱱᱟ᱾ ᱦᱮᱸ᱾ ᱤᱧ ᱜᱷᱟᱹᱲᱤ ᱠᱚ ᱩᱱᱠᱩ ᱥᱟᱱᱛᱟᱲ ᱠᱚ ᱢᱮᱱᱟ, "ᱟᱞᱮ ᱫᱚ ᱰᱩᱢᱠᱟᱹ ᱨᱤᱱᱤᱡ ᱠᱟᱱᱟᱞᱮ" ᱠᱚ ᱢᱮᱱᱟ᱾ ᱦᱮᱸ᱾ ᱟᱞᱮ ᱠᱷᱚᱱ ᱫᱚ 30 ᱠᱤᱞᱳᱢᱤᱴᱟᱨ ᱥᱟᱺᱜᱤᱧᱟ ᱚᱱᱟ ᱦᱚᱸ ᱡᱷᱟᱹᱯᱲᱟᱹ ᱦᱟᱴ ᱫᱚ᱾ ᱱᱤᱛᱚᱜ ᱚᱱᱟ ᱡᱟᱦᱟᱸ ᱢᱳᱦᱚᱱ ᱢᱟᱹᱡᱷᱤ ᱢᱮᱱᱟᱭ ᱡᱷᱟᱹᱯᱲᱟᱹ ᱨᱤᱱᱤᱡ ᱢᱩᱠᱷᱭᱚᱢᱚᱱᱛᱨᱤ, ᱚᱱᱟ ᱯᱟᱥᱟᱯᱟᱥᱤ ᱟᱹᱛᱩ᱾ ᱟᱫᱚᱧ ᱪᱟᱞᱟᱣ ᱞᱮᱱᱟ᱾ ᱟᱫᱚ ᱩᱱᱠᱩ ᱠᱚ ᱢᱮᱱᱟ, "ᱟᱞᱮ ᱫᱚ ᱰᱩᱢᱠᱟᱹ ᱨᱤᱱᱤᱡ ᱠᱟᱱᱟᱞᱮ", ᱢᱮᱱᱮᱫᱼᱟ ᱠᱚ᱾ ᱦᱮᱸ᱾ ᱟᱫᱚᱧ ᱢᱮᱱᱟ, ᱰᱩᱢᱠᱟᱹ ᱨᱤᱱᱤᱡ ᱠᱷᱟᱱ ᱰᱩᱢᱠᱟᱹ ᱢᱟ ᱠᱟᱹᱴᱤᱡ ᱚᱸᱰᱮ ᱮᱱᱮᱡ ᱥᱮᱨᱮᱧ ᱠᱚ ᱵᱷᱮᱜᱟᱨ ᱧᱚᱜ ᱜᱮᱭᱟ ᱛᱚ᱾ ᱦᱮᱸ᱾ ᱥᱚᱦᱨᱟᱭ ᱠᱚ ᱮᱱᱮᱡ ᱥᱮᱨᱮᱧ ᱵᱷᱮᱜᱟᱨ ᱜᱮᱭᱟ ᱠᱟᱹᱴᱤᱡ᱾ ᱦᱮᱸ᱾ ᱟᱫᱚ ᱮᱱᱠᱷᱟᱱ ᱱᱚᱛᱮ ᱢᱤᱫ ᱜᱮᱭᱟᱞᱮ᱾ ᱦᱮᱸ᱾ ᱦᱚᱭᱛᱳ ᱱᱚᱛᱮ ᱫᱚ ᱠᱟᱹᱡ ᱮᱱᱠᱷᱟᱱ ᱠᱚ ᱢᱤᱫ ᱜᱮᱭᱟ ᱱᱟᱦᱟᱜ ᱞᱮ, ᱦᱚᱭᱛᱳ ᱠᱮᱣᱚᱱᱡᱷᱚᱨ ᱥᱟᱞᱟᱜ ᱫᱚ ᱢᱤᱫ ᱜᱮᱭᱟ ᱠᱚ᱾ ᱦᱮᱸ᱾ ᱟᱫᱚ ᱚᱱᱠᱟ ᱚᱧᱪᱚᱞ ᱤᱫᱤ ᱠᱟᱛᱮ ᱱᱩᱠᱩ ᱫᱚ ᱛᱤᱱᱟᱹᱜ ᱠᱚ ᱦᱚᱲ ᱰᱩᱢᱠᱟᱹ ᱥᱮᱫ ᱠᱚ ᱦᱮᱡ ᱠᱟᱱᱟ᱾ ᱦᱮᱸ, ᱦᱮᱸ, ᱦᱮᱸ᱾ ᱟᱫᱚᱧ ᱢᱮᱱᱮᱫᱼᱟ, ᱩᱱᱠᱩ ᱚᱠᱟ ᱞᱮᱠᱟᱱ ᱥᱟᱱᱛᱟᱲ ᱫᱚ ᱠᱷᱨᱤᱥᱴᱟᱱ ᱮᱱᱟ ᱠᱚ ᱰᱩᱢᱠᱟᱹ ᱨᱮᱫᱚ? ᱱᱚᱣᱟ ᱱᱚᱜᱼᱚᱭ ᱵᱩᱦᱤ ᱠᱚᱨᱮᱧ ᱯᱟᱲᱦᱟᱣ ᱞᱮᱫᱼᱟ ᱪᱤ ᱯᱮᱯᱟᱨ ᱨᱤᱧ ᱯᱟᱲᱦᱟᱣ ᱞᱮᱫᱼᱟ, 70 ᱯᱚᱨᱮ ᱠᱚ ᱩᱱᱠᱩ ᱠᱷᱨᱤᱥᱴᱟᱱ ᱟᱠᱟᱱ ᱤᱧ ᱟᱸᱡᱚᱢ ᱟᱠᱟᱫ ᱠᱚᱣᱟ᱾ ᱦᱮᱸ᱾ ᱢᱟᱲᱟᱝ ᱫᱚ ᱴᱷᱤᱠ ᱠᱚ ᱛᱟᱦᱮᱸ ᱠᱟᱱᱟ, 70 ᱯᱚᱨᱮ ᱠᱚ ᱰᱷᱮᱨ ᱟᱠᱟᱱᱟ᱾ ᱦᱮᱸ᱾ ᱩᱱᱠᱩ ᱠᱚᱱᱵᱷᱟᱨᱴ ᱟᱠᱟᱱᱟ ᱠᱚ 70 ᱯᱚᱨᱮ ᱠᱚ ᱢᱮᱱᱟ, 70 ᱱᱚᱛᱮ᱾ ᱵᱟᱝ, ᱵᱟᱝ, ᱟᱢ ᱧᱮᱞ ᱢᱮᱥᱮ ᱜᱚᱝᱠᱮ ᱦᱟᱸᱜ, 2030 ᱥᱟᱞ ᱛᱮᱜᱮ ᱵᱤᱥᱥᱚᱧ ᱩᱞᱠᱟᱹ ᱯᱟᱛ ᱜᱚᱫ ᱠᱟᱜ ᱠᱟᱱᱟ ᱦᱟᱸᱜ᱾ ᱦᱮᱸ᱾ ᱟᱹᱞᱤᱧ ᱦᱟᱸᱜ ᱱᱚᱰᱮ ᱢᱮᱱᱟᱜ ᱞᱤᱧ ᱜᱮᱭᱟ ᱦᱟᱸᱜ᱾ ᱟᱨ ᱟᱯᱮ ᱩᱲᱤᱥᱥᱟ ᱨᱮᱦᱚᱸ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱚᱵᱷᱟ ᱨᱮᱱᱟᱜ ᱥᱴᱮᱴ ᱠᱚᱢᱤᱴᱤ, ᱡᱷᱟᱲᱠᱷᱚᱸᱰ ᱨᱮᱱᱟᱜ ᱥᱴᱮᱴ ᱠᱚᱢᱤᱴᱤ, ᱟᱥᱟᱢ ᱨᱮᱱᱟᱜ ᱥᱴᱮᱴ ᱠᱚᱢᱤᱴᱤ, ᱯᱨᱚᱛᱛᱮᱠᱴᱟ ᱡᱮᱞᱟ ᱨᱮ ᱥᱴᱮᱴ, ᱢᱟᱱᱮ ᱨᱟᱡᱽᱡᱚ ᱨᱮ ᱥᱴᱮᱴ ᱠᱚᱢᱤᱴᱤ ᱵᱮᱱᱟᱣ ᱠᱟᱛᱮ, ᱢᱟᱱᱮ ᱚᱞ ᱣᱟᱨᱞᱰ ᱨᱮᱱᱟᱜ ᱱᱚᱰᱮ ᱵᱤᱥᱥᱚ ᱥᱟᱹᱨᱤ, ᱚᱱᱮ ᱛᱤᱧ ᱢᱮᱱᱫᱟ, ᱮᱠᱢᱟᱛᱨᱚ ᱵᱤᱥᱥᱚ ᱨᱮᱱᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱴᱟᱣᱟᱨ ᱦᱩᱭᱩᱜ ᱠᱟᱱᱟ ᱱᱚᱣᱟ ᱵᱟᱱᱫᱷᱣᱟᱱ ᱥᱚᱵᱚᱨ ᱵᱟᱡᱟᱨ᱾ ᱵᱤᱥᱥᱚ ᱨᱮᱱᱟᱜ ᱥᱟᱹᱨᱤ ᱫᱷᱚᱨᱚᱢ ᱴᱟᱣᱟᱨ ᱠᱟᱱᱟ᱾ ᱱᱩᱭ ᱫᱚ ᱵᱟᱠᱚ ᱴᱚᱞᱟᱣ ᱫᱟᱲᱮᱭᱟᱭᱟ ᱴᱤᱠᱟᱹᱨᱟᱢ ᱫᱚ, ᱚᱱᱟ ᱥᱟᱹᱨᱤ ᱫᱷᱚᱨᱚᱢ ᱠᱷᱚᱱ ᱮᱲᱮ ᱫᱷᱚᱨᱚᱢ ᱥᱮᱫ ᱵᱟᱭ ᱵᱟᱜᱟᱜᱼᱟ᱾ ᱦᱮᱸ, ᱦᱮᱸ᱾ ᱦᱳᱭ, ᱟᱭᱟᱜ ᱫᱷᱚᱨᱚᱢ ᱟᱡ ᱮ ᱪᱟᱹᱞᱩ ᱟᱠᱟᱫᱼᱟ᱾ ᱦᱮᱸ᱾ ᱟᱡ ᱤᱧ ᱞᱮᱠᱟ ᱪᱟᱹᱞᱩ ᱟᱠᱟᱫᱟᱭ᱾ ᱦᱮᱸ᱾ ᱟᱯᱮ ᱫᱚ ᱚᱱᱟ ᱵᱷᱤᱛᱨᱤ ᱨᱮ ᱵᱚᱞᱚᱜ ᱨᱮ ᱪᱮᱫ? ᱟᱯᱮ ᱫᱚ ᱧᱮᱞᱮ ᱠᱟᱱᱟ ᱩᱱᱤ ᱥᱟᱨᱱᱟ ᱥᱟᱹᱨᱤ ᱦᱚᱲ ᱠᱟᱱᱟᱭ᱾ ᱦᱮᱸ᱾ ᱟᱨ ᱚᱱᱟ ᱢᱮᱛᱟᱭ ᱠᱟᱱᱟ ᱟᱵᱚ ᱫᱚ ᱢᱤᱫᱴᱮᱡ ᱜᱮᱭᱟ᱾ ᱟᱯᱮ ᱫᱚ ᱥᱟᱨᱱᱟ ᱥᱟᱱᱛᱟᱲᱚᱜ ᱠᱟᱱ ᱯᱮ, ᱦᱟᱱᱮ ᱢᱩᱸᱰᱟᱹ ᱠᱚ ᱮᱢᱟᱱ ᱠᱚᱯᱮ ᱢᱮᱥᱟᱭᱮᱫ ᱠᱚ᱾ ᱟᱯᱮ ᱫᱚ ᱟᱯᱮ ᱞᱮᱠᱟ ᱛᱟᱦᱮᱱ ᱯᱮ ᱥᱮ, ᱤᱧ ᱫᱚ ᱤᱧ ᱞᱮᱠᱟᱧ ᱛᱟᱦᱮᱱᱟ᱾ ᱟᱯᱮ ᱫᱚ ᱦᱚᱲᱟᱜ ᱫᱷᱚᱨᱚᱢ ᱴᱩᱯᱤ ᱯᱮ ᱦᱚᱨᱚᱜ ᱦᱚᱪᱚ ᱠᱟᱱᱟ, ᱤᱧ ᱫᱚ ᱥᱟᱹᱨᱤ ᱫᱷᱚᱨᱚᱢ ᱨᱮᱱᱟᱜ ᱴᱩᱯᱤ ᱵᱤᱥᱥᱚ ᱨᱮ ᱡᱚᱛᱚ ᱡᱟᱹᱛᱤᱧ ᱦᱚᱨᱚᱜ ᱟᱠᱚ ᱠᱟᱱᱟ᱾ ᱦᱮᱸ᱾ ᱟᱫᱚᱧ ᱢᱮᱱᱮᱫ, ᱚᱸᱰᱮ ᱢᱤᱫᱴᱤᱡ ᱯᱚᱭᱮᱱᱴ ᱤᱧ ᱢᱮᱱᱮᱫᱼᱟ, ᱱᱩᱠᱩ ᱢᱮᱱᱮᱫ ᱢᱤᱫᱴᱮᱡ ᱠᱚ ᱮᱢᱚᱜᱼᱟ, ᱟᱹᱫᱤᱵᱟᱹᱥᱤᱭᱟᱜ ᱢᱤᱫᱴᱮᱡ ᱜᱮ, ᱚᱱᱟ ᱚᱠᱟᱨᱮ ᱢᱮᱱᱟᱜᱼᱟ? ᱥᱚᱝᱵᱤᱫᱷᱟᱱ ᱨᱮ ᱚᱞ ᱟᱠᱟᱱᱟ? ᱛᱟᱦᱞᱮ ᱢᱤᱫᱴᱤᱡ ᱜᱮ ᱵᱷᱟᱥᱟ ᱪᱮᱫᱟᱜ ᱵᱟᱠᱚ ᱮᱢ ᱞᱮᱱᱟ? ᱟᱹᱫᱤᱵᱟᱹᱥᱤᱭᱟᱜ ᱢᱤᱫᱴᱤᱡ ᱜᱮ ᱵᱷᱟᱥᱟ? ᱦᱮᱸ, ᱦᱳᱭ᱾ ᱥᱟᱱᱛᱟᱲ ᱵᱷᱟᱥᱟ ᱪᱮᱫᱟᱜ ᱦᱩᱭᱱᱟ? ᱦᱮᱸ᱾ ᱱᱤᱛᱚᱜ ᱜᱚᱝᱠᱮ ᱯᱞᱟᱥ ᱯᱚᱭᱮᱱᱴ ᱤᱧ ᱞᱟᱹᱭᱟᱢ ᱠᱟᱱᱟ, ᱤᱧ ᱫᱚ ᱤᱝᱞᱤᱥ ᱪᱷᱟᱲᱟ ᱵᱟᱹᱧ ᱯᱟᱛᱟ ᱫᱤᱞᱞᱤ ᱨᱮ ᱞᱮᱵᱮᱫ ᱢᱟᱹᱭ ᱥᱮ᱾ ᱦᱮᱸ? ᱪᱮᱫ ᱞᱮᱠᱟᱧ ᱵᱟᱛᱟ ᱡᱮ ᱩᱱᱠᱩ ᱡᱮ 4 ᱞᱟᱠᱷ ᱥᱟᱱᱛᱟᱲ ᱡᱟᱦᱟᱸᱭ ᱟᱞᱮ ᱠᱚ ᱞᱮᱠᱷᱟᱭᱮᱫ ᱞᱮᱭᱟ ᱯᱮ ᱡᱮ ᱟᱞᱮ ᱫᱚ ᱥᱟᱹᱨᱤ ᱫᱷᱚᱨᱚᱢ ᱦᱚᱲ, ᱩᱱᱠᱩ 4 ᱞᱟᱠᱷ ᱥᱟᱱᱛᱟᱲ ᱜᱮ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱚᱝᱵᱤᱫᱷᱟᱱ ᱨᱮ ᱥᱮᱞᱮᱫ ᱠᱟᱛᱮ ᱱᱩᱠᱩ ᱥᱟᱱᱛᱟᱲ ᱥᱚᱝᱵᱤᱫᱷᱟᱱ ᱥᱤᱠᱨᱤᱛᱚ ᱵᱷᱟᱥᱟᱵᱷᱟᱥᱤ ᱥᱟᱱᱛᱟᱲ ᱠᱚᱣᱟᱜ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱦᱳᱭ᱾ ᱠᱳᱱᱳ ᱤᱧ ᱫᱚ ᱟᱫᱚ ᱮᱴᱟᱜ ᱫᱷᱚᱨᱚᱢ ᱫᱚ ᱵᱤᱨᱳᱫᱷᱤᱛᱟ ᱦᱚᱸ ᱵᱟᱹᱧ ᱪᱟᱞᱟᱜ ᱠᱟᱱᱟ, ᱟᱨ ᱮᱴᱟᱜ ᱫᱷᱚᱨᱚᱢ ᱚᱠᱚᱭ ᱥᱟᱱᱛᱟᱲ ᱪᱮᱫ ᱮ ᱢᱟᱱᱟᱣᱟ, ᱪᱮᱫ ᱮ ᱠᱷᱚᱡᱚᱜ ᱠᱟᱱᱟ, ᱵᱟᱹᱧ ᱵᱟᱲᱟᱭᱟ᱾ The first topic, I am declared out, those Santal, which language included in government program last 2003 century, 22 December. That language name is Santali language. This linguistic Santal caste religion name is Sari Dharam. I want to coded for according to the caste of Santal, caste religion name is Sari Dharam. Not other caste and not against in other, yeah, other religion. 12ᱧ ᱵᱟᱡᱟᱣᱮᱫ ᱠᱚᱣᱟ, ᱤᱧ ᱞᱟᱹᱭᱟᱢ ᱠᱟᱱᱟ ᱥᱮ, ᱱᱤᱛᱚᱜ ᱤᱧ ᱥᱟᱹᱨᱤ ᱜᱮ ᱡᱩᱫᱤᱧ ᱠᱚᱲᱟ ᱠᱟᱱᱟ ᱥᱮ, ᱜᱚᱵᱮᱥᱚᱱᱟ ᱠᱟᱛᱮ ᱡᱩᱫᱤ ᱤᱧ ᱥᱟᱹᱨᱤ ᱜᱤᱧ ᱴᱮᱦᱟᱸᱰ ᱟᱠᱟᱱᱟ, ᱵᱤᱥᱥᱚ ᱨᱮ ᱟᱹᱵᱤᱱ ᱴᱷᱤᱠ ᱵᱤᱱ ᱞᱟᱹᱭ ᱠᱟᱫᱟ᱾ ᱜᱚᱵᱮᱥᱚᱱᱟ ᱠᱟᱛᱷᱟ ᱵᱤᱱ ᱢᱮᱛᱟ ᱠᱚ ᱠᱷᱟᱱ ᱵᱟᱠᱚ ᱤᱭᱟᱹ᱾ ᱦᱮᱸ, ᱩᱱ ᱫᱚᱠᱚ ᱢᱮᱛᱟᱜᱼᱟ, ᱚᱠᱟ PhD ᱨᱮ, ᱢᱟᱱᱮ ᱚᱠᱟᱴᱟᱜ ᱤᱭᱩᱱᱤᱵᱷᱟᱨᱥᱤᱴᱤ ᱨᱮ? ᱢᱮᱱᱫᱟᱹᱧ, ᱤᱧ ᱴᱷᱮᱱ ᱦᱤᱡᱩᱜ ᱢᱮ, ᱡᱚᱠᱷᱚᱱ ᱟᱞᱠᱩᱥᱤ ᱨᱮ ᱯᱮᱸᱫᱟᱨ ᱦᱟᱸᱜ ᱤᱧ ᱜᱷᱟᱥᱟᱣᱟᱢ ᱠᱷᱟᱡ, ᱚᱠᱟ ᱤᱭᱩᱱᱤᱵᱷᱟᱨᱥᱤᱴᱤ ᱨᱤᱧ PhD ᱠᱟᱫᱟ ᱥᱟᱹᱨᱤ ᱫᱷᱚᱨᱚᱢ, ᱚᱱᱟ ᱤᱧ ᱵᱩᱡᱷᱟᱹᱣ ᱦᱚᱪᱚ ᱢᱮᱭᱟ ᱦᱟᱸᱜ᱾ ᱟᱫᱚ ᱱᱚᱜᱼᱚ ᱱᱟ ᱢᱤᱫᱴᱤᱡ ᱚᱱᱟ ᱠᱤᱱ ᱢᱮᱱᱮᱫᱼᱟ ᱛᱚ, ᱱᱩᱠᱤᱱ ᱵᱟᱦᱟᱫᱩᱨ ᱟᱨ ᱱᱩᱭ ᱦᱟᱸᱜ ᱥᱩᱱᱫᱚᱨ ᱠᱤᱱ ᱢᱮᱱᱮᱫᱼᱟ, ᱟᱵᱚ ᱢᱤᱫᱴᱮᱡ ᱠᱚ ᱮᱢᱟ ᱵᱚᱱᱟ, ᱟᱹᱫᱤᱵᱟᱹᱥᱤ ᱢᱤᱫᱴᱮᱡ ᱜᱮ, ᱚᱱᱟ ᱫᱚ ᱚᱠᱟ ᱞᱮᱠᱟ ᱯᱚᱭᱮᱱᱴ ᱠᱟᱱᱟ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱟᱦᱞᱮ ᱢᱤᱫᱴᱮᱱ ᱜᱮ ᱡᱩᱫᱤ ᱟᱹᱫᱤᱵᱟᱹᱥᱤ ᱠᱳᱰ ᱠᱚ ᱢᱮᱛᱟᱜᱼᱟ, ᱛᱟᱦᱞᱮ ᱢᱤᱫᱴᱮᱱ ᱜᱮ ᱟᱹᱫᱤᱵᱟᱹᱥᱤᱭᱟᱜ ᱵᱷᱟᱥᱟ ᱪᱮᱫᱟᱜ ᱵᱟᱝ ᱦᱩᱭ ᱞᱮᱱᱟ? ᱚᱱᱟ ᱫᱚ ᱵᱟᱠᱚ ᱵᱩᱡᱷᱟᱹᱜ ᱠᱟᱱᱟ ᱦᱟᱸᱜ᱾ ᱟᱫᱚᱧ ᱢᱮᱱᱮᱫᱼᱟ ᱱᱩᱠᱩ ᱫᱚ ᱚᱱᱛᱮ ᱜᱮ ᱤᱫᱤ, ᱟᱨᱦᱚᱸ ᱛᱤᱥ ᱱᱟᱜ ᱤᱧ ᱜᱟᱞᱢᱟᱨᱟᱣ ᱠᱷᱟᱱ, ᱜᱟᱞᱢᱟᱨᱟᱣ ᱵᱤᱱ ᱥᱮ ᱱᱟᱜ, ᱤᱧ ᱟᱸᱡᱚᱢᱮᱫ ᱜᱮᱫᱚ ᱚᱱᱟ᱾ ᱯᱨᱚᱪᱩᱨ᱾ ᱟᱨᱦᱚᱸ ᱜᱟᱞᱢᱟᱨᱟᱣ ᱵᱤᱱ᱾ ᱜᱚᱝᱠᱮ, ᱯᱨᱚᱪᱩᱨ ᱠᱚ ᱯᱷᱳᱱᱟᱹᱧ ᱠᱟᱱᱟ, ᱯᱨᱚᱪᱩᱨ᱾ ᱩᱱᱤ ᱥᱩᱱᱤᱞ ᱵᱟᱥᱠᱮ᱾ ᱥᱩᱱᱤᱞ ᱵᱟᱥᱠᱮ ᱚᱠᱟ ᱨᱤᱱᱤᱡ ᱠᱟᱱᱟᱭ? ᱚᱠᱟ ᱚᱱᱮ ᱚᱱᱛᱮ ᱥᱟᱵᱲᱟ ᱠᱚᱱ ᱥᱮ ᱚᱠᱟ ᱥᱮᱱᱮ ᱞᱟᱹᱭ ᱠᱮᱫᱟ᱾ ᱟᱫᱚᱧ ᱢᱮᱛᱟᱭ ᱠᱟᱱᱟ, "ᱟᱢ ᱫᱚ ᱛᱟᱦᱚᱞᱮ ᱚᱠᱟᱴᱟᱜ ᱫᱷᱚᱨᱚᱢᱮᱢ ᱠᱷᱚᱡᱚᱜ ᱠᱟᱱᱟ? 50 ᱞᱟᱠᱷ ᱟᱹᱫᱤᱵᱟᱹᱥᱤ ᱦᱚᱲᱟᱜ ᱫᱷᱚᱨᱚᱢ ᱥᱮ 4 ᱞᱟᱠᱷ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ?" ᱥᱟᱸᱜᱮ ᱜᱮᱠᱚ ᱢᱮᱱᱮᱫ ᱫᱚ, ᱥᱟᱸᱜᱮ ᱜᱮᱛᱚ ᱠᱚ ᱢᱮᱱᱮᱫ᱾ ᱟᱫᱚ ᱥᱟᱸᱜᱮ ᱠᱷᱟᱡ ᱫᱚ ᱟᱯᱮ ᱫᱚ ᱪᱮᱫᱟᱜ ᱯᱮ ᱴᱤᱭᱚ ᱴᱚᱭᱚ ᱵᱟᱲᱟᱭ ᱠᱟᱱᱟ? ᱥᱟᱸᱜᱮ ᱦᱚᱲ ᱫᱚ ᱱᱤᱛᱚᱜ ᱫᱚ ᱠᱳᱰ ᱧᱟᱢ ᱞᱟᱹᱜᱤᱫ ᱫᱚᱨᱠᱟᱨ ᱠᱟᱱᱟ᱾ ᱥᱟᱨᱱᱟ ᱛᱮ ᱵᱟᱠᱷᱟᱱ ᱟᱹᱫᱤᱵᱟᱹᱥᱤ ᱛᱮ, ᱯᱩᱨᱟᱹ ᱪᱟᱵᱟᱭᱮᱱᱟ ᱠᱟᱛᱷᱟ᱾ ᱦᱮᱸ, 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 ᱦᱮᱸ᱾ ᱟᱨ ᱥᱟᱹᱨᱤ ᱫᱷᱚᱨᱚᱢ ᱨᱮ ᱪᱮᱫ ᱞᱟᱹᱜᱤᱫ ᱯᱷᱳᱱ ᱵᱟᱲᱟᱭᱮᱫ ᱠᱟᱱᱟ? ᱦᱮᱸ, ᱟᱫᱚ ᱥᱟᱹᱨᱤ ᱫᱷᱚᱨᱚᱢ ᱦᱚᱲ ᱫᱚ ᱪᱮᱫ ᱯᱮ ᱵᱮᱥᱛᱚ ᱵᱟᱲᱟᱭᱮᱫ ᱠᱚᱣᱟ? ᱦᱳᱭ, ᱚᱱᱟ ᱠᱟᱛᱷᱟ ᱦᱳᱭ, ᱟᱫᱚ ᱩᱱᱤ ᱥᱩᱱᱫᱚᱨ ᱢᱳᱦᱚᱱ ᱟᱨᱦᱚᱸᱧ ᱯᱷᱳᱱ ᱟᱯᱮ ᱪᱮ ᱟᱨᱦᱚᱸ ᱠᱟᱹᱴᱤᱡ ᱥᱚᱞᱦᱟ ᱥᱩᱛᱨᱟᱹᱭᱮᱫ ᱵᱮᱱ ᱛᱟᱦᱮᱸᱫ, ᱤᱧ ᱵᱩᱡᱷᱟᱹᱣ ᱠᱟᱱᱟ, ᱡᱟᱦᱟᱸ ᱜᱟᱞᱢᱟᱨᱟᱣ ᱦᱚᱸᱧ ᱵᱩᱡᱷᱟᱹᱣ ᱧᱟᱢᱮᱫᱼᱟ ᱟᱹᱵᱤᱱᱟᱜ ᱜᱟᱞᱢᱟᱨᱟᱣ᱾ ᱢᱟᱱᱮ ᱥᱚᱞᱦᱟ ᱥᱩᱛᱨᱟᱹ ᱦᱩᱭᱩᱜ ᱢᱟ ᱪᱮ ᱪᱮᱫ ᱞᱮᱠᱟ ᱢᱤᱫᱴᱤᱡ ᱵᱚᱱ ᱠᱚᱨᱟᱣ ᱦᱚᱪᱚ, ᱪᱮᱫ ᱞᱮᱠᱟ ᱱᱟᱜ ᱢᱤᱫᱴᱤᱡ ᱡᱟᱦᱟᱸ ᱢᱤᱫᱴᱤᱡ ᱢᱮᱛᱟ ᱵᱤᱱ ᱠᱟᱱᱟᱭ, ᱥᱚᱦᱢᱚᱛᱤ ᱦᱚᱪᱚᱭᱮᱫ ᱵᱮᱱᱟᱭ ᱱᱟᱦᱟᱜ, ᱵᱩᱡᱷᱟᱹᱣᱮᱫ ᱠᱟᱱᱟ, ᱜᱟᱞᱢᱟᱨᱟᱣ ᱫᱚ ᱡᱟᱦᱟᱸ ᱵᱩᱡᱷᱟᱹᱜ ᱠᱟᱱᱟ᱾ ᱟᱫᱚ ᱞᱟᱥᱴ ᱨᱮᱫᱚ ᱥᱟᱨᱱᱟ ᱥᱮᱫ ᱜᱮ ᱤᱫᱤ ᱠᱮᱫᱼᱟ ᱱᱟᱦᱟᱜ᱾ ᱟᱫᱚ ᱥᱟᱨᱱᱟ ᱥᱮᱫ ᱤᱫᱤ ᱠᱟᱛᱮ ᱦᱚᱸ ᱛᱚ ᱢᱚᱪᱟ ᱛᱮ ᱥᱟᱨᱱᱟ, ᱤᱧ ᱥᱟᱹᱨᱤ ᱦᱚᱲ ᱮᱲᱮ ᱥᱮᱫ ᱮᱢ ᱤᱫᱤ ᱫᱟᱲᱮᱭᱟᱜᱼᱟ? ᱚᱱᱮ ᱛᱤᱧ ᱢᱮᱱᱫᱟ, 720 ᱜᱳᱥᱴᱤ ᱟᱹᱫᱤᱵᱟᱹᱥᱤ ᱠᱚ ᱮᱜᱽᱨᱤ ᱢᱟ, ᱤᱧ ᱵᱟᱯᱞᱟ ᱠᱚᱣᱟᱹᱧ, ᱚᱱᱟ ᱠᱚ ᱵᱟᱛᱟᱣ ᱟᱠᱚ? ᱥᱩᱫᱷᱩ ᱚᱱᱟ ᱫᱚ ᱵᱟᱭ ᱦᱩᱭ ᱠᱟᱱᱟ᱾ ᱟᱫᱚ ᱱᱤᱛᱚᱜ ᱢᱟᱠᱚ ᱢᱮᱱ ᱫᱚ, ᱩᱱᱫᱤᱱ ᱨᱮᱜᱮ ᱚᱱᱟ ᱚᱫᱚᱨ ᱛᱟᱦᱮᱸ, ᱚᱫᱚᱨ ᱠᱟᱛᱮ ᱟᱹᱜᱩᱭᱮᱫᱼᱟ, ᱛᱟᱦᱮᱱ ᱠᱟᱱᱟ᱾ ᱦᱮᱸ, ᱦᱮᱸ᱾ ᱵᱟᱝ, ᱵᱟᱝ, ᱱᱤᱛᱚᱜ ᱱᱚᱜᱼᱚᱭ ᱵᱚᱞᱚᱨᱟᱢᱯᱩᱨ ᱨᱮᱠᱚ ᱞᱟᱜᱟ ᱞᱤᱧᱟ 2011 ᱥᱟᱞ, ᱱᱤᱛᱚᱜ ᱡᱚᱛᱚ ᱥᱟᱨᱱᱟ ᱥᱟᱹᱨᱤ ᱠᱟᱛᱮ ᱠᱚ ᱦᱤᱡᱩᱜ ᱠᱟᱱᱟ᱾ ᱦᱮᱸ᱾ ᱟᱨ ᱚᱸᱰᱮ ᱱᱤᱛᱚᱜ ᱡᱮᱞᱟ ᱠᱚᱢᱤᱴᱤ ᱠᱚ ᱵᱮᱱᱟᱣ ᱩᱛᱟᱹᱨ ᱠᱮᱜᱼᱟ᱾ ᱦᱮᱸ᱾ ᱡᱟᱦᱟᱸᱭ ᱥᱟᱨᱱᱟ ᱤᱧ ᱠᱚ ᱵᱤᱨᱳᱫᱷᱤᱛᱟ ᱞᱤᱫᱤᱧᱟ᱾ ᱟᱫᱚ ᱥᱩᱫᱷᱩ ᱢᱮᱱ ᱫᱟᱠᱚ ᱦᱟᱥᱟ ᱵᱷᱟᱥᱟ ᱡᱟᱹᱛᱤ ᱫᱷᱚᱨᱚᱢ, ᱰᱟᱸᱰᱚᱢ ᱵᱟᱨᱚᱱ ᱦᱤᱸᱥᱟᱹ ᱥᱩᱭᱟᱹ, ᱪᱮᱫ ᱠᱚᱠᱚ ᱞᱟᱹᱭᱫᱟ? ᱚᱱᱟ ᱠᱚ ᱢᱮᱱᱫᱟ ᱵᱟᱝ ᱵᱚᱱ ᱦᱩᱭ ᱦᱚᱪᱚᱣᱟᱜᱼᱟ᱾ ᱟᱨ ᱥᱮᱸᱜᱮᱞ ᱥᱟᱱᱛᱟᱲ ᱥᱚᱢᱟᱡᱽ ᱵᱮᱜᱚᱨ ᱠᱟᱛᱮ ᱥᱮᱸᱜᱮᱞ ᱥᱚᱢᱟᱡᱽ ᱵᱚᱱ ᱵᱮᱱᱟᱣᱟ᱾ ᱥᱮᱸᱜᱮᱞ ᱥᱚᱢᱟᱡᱽ ᱫᱚ ᱪᱷᱟᱲ ᱦᱚᱸ, ᱩᱱᱤᱭᱟᱜ ᱫᱚ ᱠᱟᱹᱴᱤᱡ ᱰᱷᱮᱨ ᱜᱮ ᱵᱮᱴᱟᱨᱤ ᱜᱮᱭᱟ ᱛᱚ ᱩᱱᱤᱭᱟᱜ ᱫᱚ᱾ ᱵᱟᱵᱟ, ᱟᱹᱰᱤ ᱡᱳᱨ ᱞᱚᱞᱚ ᱜᱚᱫ ᱟᱠᱟᱱᱟ ᱱᱤᱛᱚᱜ ᱫᱚ᱾ ᱵᱤᱥᱥᱚ ᱨᱮᱱ 1 ᱱᱚᱢᱵᱚᱨ ᱥᱟᱹᱨᱤ ᱫᱷᱚᱨᱚᱢ ᱯᱷᱟᱭᱴᱟᱨ ᱠᱟᱱᱟᱭ ᱴᱤᱠᱟᱹᱨᱟᱢ ᱦᱮᱢᱵᱨᱚᱢ᱾ ᱡᱚᱛᱚ ᱦᱚᱲ ᱠᱚ ᱠᱚᱭᱚᱜ ᱟᱹᱵᱤᱱ ᱠᱟᱱᱟ ᱱᱟᱦᱟᱜ᱾ ᱠᱚᱭᱚᱜ ᱢᱟᱱᱮ ᱤᱧ ᱞᱟᱹᱞᱟᱹᱭ ᱠᱟᱹᱱᱟᱹᱧ ᱛᱚ, ᱟᱨ ᱡᱟᱦᱟᱸ ᱛᱤᱱᱟᱹᱜ ᱯᱷᱟᱭᱴᱟᱨ ᱠᱚ ᱡᱚᱱᱢᱚᱜ ᱠᱟᱱᱟ ᱟᱯᱮᱭᱟᱜ ᱚᱝᱥᱚ ᱠᱷᱚᱡ᱾ ᱟᱨ ᱡᱚᱱᱢᱚ ᱤᱫᱤᱭᱮᱫ ᱠᱚᱣᱟᱹᱧ᱾ ᱟᱪᱪᱷᱟ᱾ ᱟᱨ ᱱᱩᱠᱩ ᱫᱤᱠᱩ ᱠᱚᱦᱚᱸ ᱢᱤᱫ ᱫᱷᱟᱣ ᱠᱚ ᱢᱤᱫᱴᱤᱡ ᱠᱟᱢᱟᱨ ᱪᱮᱫ ᱞᱮᱠᱟᱱᱤᱡ ᱜᱟᱞᱢᱟᱨᱟᱣ ᱢᱤᱫ ᱫᱷᱟᱣ ᱟᱯᱮ ᱵᱮᱝᱜᱚᱞ ᱨᱤᱱᱤᱡ ᱜᱮ᱾ ᱠᱚᱲᱟ, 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 ᱢᱤᱫ ᱠᱚᱲᱟ ᱨᱤᱧ ᱠᱩᱲᱤ ᱜᱚᱫ ᱠᱟᱫᱮᱭᱟ᱾ ᱦᱮᱸ, ᱦᱮᱸ᱾ ᱩᱱᱤ ᱵᱟᱹᱲᱛᱤ ᱨᱚᱲ ᱜᱮ ᱵᱟᱭ ᱨᱚᱲ ᱵᱟᱲᱟ ᱞᱮᱫᱟ᱾ ᱦᱳᱭ, ᱩᱱᱤ ᱠᱚᱲᱟ ᱫᱚ ᱪᱤᱞᱤ, ᱠᱚᱲᱟ ᱫᱚ ᱪᱤᱞᱤ, ᱠᱚᱲᱟ ᱠᱚ ᱢᱮᱛᱟᱜᱼᱟ, ᱚᱞᱚᱜᱼᱟ ᱵᱟᱝ? ᱵᱟᱝ, ᱠᱚᱲᱟ ᱢᱤᱫᱴᱤᱡ ᱡᱟᱹᱛᱤ ᱠᱟᱱᱟ ᱠᱚ, ᱟᱹᱫᱤᱵᱟᱹᱥᱤ ᱠᱮᱴᱟᱜᱚᱨᱤ ᱠᱚ ᱞᱟᱹᱭᱟ᱾ ᱦᱮᱸ᱾ ᱦᱳᱭ, ᱦᱳᱭ, ᱠᱚᱲᱟ, ᱩᱱᱠᱩ ᱢᱳᱫᱤ ᱪᱤᱞᱤ ᱠᱚ, ᱢᱳᱫᱤ ᱠᱚ ᱚᱞᱚᱜᱚᱜᱼᱟ ᱩᱱᱠᱩ᱾ ᱦᱮᱸ, ᱠᱚᱲᱟ ᱢᱳᱫᱤ᱾ ᱢᱳᱫᱤ᱾ ᱦᱳᱭ, ᱠᱚᱲᱟ ᱠᱚ ᱚᱞᱚᱜᱚᱜᱼᱟ, ᱵᱟᱠᱷᱟᱱ ᱠᱚᱲᱟ ᱠᱚ ᱢᱮᱛᱟ ᱠᱚᱣᱟ᱾ ᱩᱱᱤ ᱠᱟᱢᱟᱨ ᱞᱮᱠᱟ ᱫᱷᱟᱨᱟ ᱠᱚ, ᱚᱱᱠᱟ ᱵᱟᱝᱜᱟᱞᱤ ᱫᱷᱟᱨᱟ ᱠᱚ ᱨᱚᱲᱟ, ᱚᱠᱟ ᱞᱮᱠᱟ᱾ ᱦᱮᱸ, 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 ᱦᱮᱸ᱾ ᱟᱫᱚ ᱩᱱᱠᱩ ᱫᱚ ᱢᱳᱫᱤ ᱯᱷᱳᱫᱤ ᱪᱤᱞᱤ ᱠᱚ ᱚᱞᱚᱜᱼᱟ ᱟᱞᱮ ᱥᱮᱫ ᱫᱚ᱾ ᱦᱮᱸ᱾ ᱟᱫᱚ ᱧᱮᱞ ᱠᱮᱫᱟ ᱥᱮ, ᱩᱱᱤ ᱢᱤᱫ ᱠᱟᱛᱷᱟ ᱨᱮᱜᱮᱧ ᱡᱚᱵᱫᱚ ᱠᱟᱫᱮᱭᱟ, ᱟᱫᱚ ᱵᱟᱹᱲᱛᱤ ᱤᱫᱤ ᱜᱮ ᱵᱟᱭ ᱤᱫᱤ ᱫᱟᱲᱮᱭᱟᱫᱟ᱾ ᱦᱳᱭ, ᱟᱡ ᱫᱚ ᱥᱟᱨᱱᱟ ᱥᱮᱫ ᱜᱮ ᱤᱫᱤ ᱠᱮᱫ ᱢᱮᱱᱮᱫ᱾ ᱦᱮᱸ᱾ ᱵᱤᱱ ᱛᱟᱦᱮᱸᱫ, ᱦᱮᱸ᱾ ᱥᱟᱨᱱᱟ ᱛᱮ, ᱟᱢ ᱛᱟᱦᱞᱮ ᱟᱢ ᱚᱸᱰᱮ ᱥᱟᱱᱛᱟᱲᱚᱜ ᱢᱮᱥᱮ, ᱧᱮᱞᱮᱫ ᱢᱮ ᱪᱤᱠᱟᱹ ᱠᱟᱛᱮ, ᱟᱢ ᱠᱚᱲᱟ ᱵᱟᱫ ᱠᱟᱛᱮ ᱦᱮᱢᱵᱨᱚᱢ ᱚᱞᱚᱜ ᱢᱮ᱾ ᱵᱟᱝ, ᱤᱧ ᱢᱮᱱᱮᱫ ᱫᱚ, ᱚᱱᱟ ᱥᱟᱱᱛᱟᱲ ᱠᱟᱱᱟ, ᱥᱟᱨᱱᱟ ᱫᱚ ᱥᱟᱱᱛᱟᱲᱟᱜ ᱠᱟᱱ ᱜᱮᱭᱟ᱾ ᱴᱷᱤᱠ ᱜᱮᱭᱟ, ᱥᱟᱱᱛᱟᱲᱟᱜ ᱫᱚ᱾ ᱟᱪᱪᱷᱟ, ᱦᱟᱹᱱᱠᱩ ᱪᱮᱫ ᱤᱧ ᱢᱮᱱᱮᱫᱼᱟ ᱠᱚ? ᱩᱨᱟᱹᱝ ᱠᱚ, ᱢᱩᱸᱰᱟᱹ ᱠᱚ, ᱩᱱᱠᱩ ᱦᱚᱸᱛᱚ ᱥᱟᱨᱱᱟ ᱠᱚ ᱢᱮᱱᱮᱫᱼᱟ ᱥᱮ? ᱛᱟᱦᱞᱮ ᱢᱩᱸᱰᱟᱹ ᱵᱮᱜᱚᱨ ᱠᱟᱛᱮ ᱥᱟᱱᱛᱟᱲ ᱚᱞᱚᱜ ᱢᱮᱥᱮ, ᱟᱨ ᱵᱟᱠᱷᱟᱡ ᱤᱧ ᱡᱚᱛᱚ ᱥᱟᱱᱛᱟᱲ ᱜᱮ ᱥᱟᱱᱛᱟᱲ ᱵᱮᱜᱚᱨ ᱠᱟᱛᱮ ᱢᱩᱸᱰᱟᱹ ᱠᱚ ᱚᱞᱚᱜ ᱢᱟ, ᱥᱟᱱᱛᱟᱲ ᱠᱚ ᱚᱞᱚᱜᱼᱟ, ᱢᱩᱸᱰᱟᱹ ᱠᱚ ᱚᱞᱚᱜᱼᱟ? ᱦᱳᱭ, ᱦᱳᱭ᱾ ᱟᱢ ᱱᱤᱛᱚᱜ ᱦᱟᱱᱮ ᱥᱩᱨᱮᱥ ᱦᱟᱸᱥᱫᱟ ᱜᱚᱢᱠᱮ ᱠᱟᱱᱟᱢ, ᱦᱟᱸᱥᱫᱟ ᱠᱟᱛᱮ ᱱᱤᱛᱚᱜ ᱚᱞ ᱢᱮ ᱥᱩᱨᱮᱥ ᱢᱩᱱᱰᱟᱹ᱾ ᱦᱮᱸ᱾ ᱚᱞᱟᱢ ᱠᱤᱪᱷᱩ? ᱚᱱᱠᱟ ᱫᱚ ᱵᱟᱝ᱾ ᱦᱮᱸ? ᱛᱚᱵᱮ ᱛᱚ ᱫᱷᱚᱨᱚᱢ ᱵᱚᱫᱚᱞᱚᱜᱼᱟ, ᱵᱟᱝ ᱜᱟᱱᱚᱜᱼᱟ ᱥᱮ? ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱵᱤᱨᱟᱹᱫ ᱞᱮ 12 ᱵᱮᱴᱟ 12 ᱵᱮᱴᱤ᱾ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ ᱵᱟ ᱜᱮᱸᱰᱚᱨ, ᱢᱩᱨᱢᱩ᱾ ᱱᱩᱜᱼᱩ ᱱᱩᱠᱩ 12 ᱠᱷᱚᱸᱰ ᱨᱮ ᱥᱟᱱᱛᱟᱲ ᱛᱮ ᱥᱟᱹᱨᱤ ᱫᱷᱚᱨᱚᱢ ᱤᱧ ᱫᱩᱧ ᱠᱷᱚᱡᱚᱜ ᱠᱟᱱᱟ᱾ ᱚᱱᱟ ᱫᱚ ᱱᱩᱠᱩ ᱵᱟᱠᱚ ᱵᱩᱡᱷᱟᱹᱜ ᱠᱟᱱᱟ ᱥᱟᱱᱛᱟᱲ ᱠᱚ, ᱟᱨ ᱛᱟᱨᱟ ᱥᱟᱱᱛᱟᱲ ᱵᱟᱠᱚ ᱵᱩᱡᱷᱟᱹᱜ ᱠᱟᱱᱟ᱾ ᱟᱠᱚ ᱫᱚ ᱦᱟᱱᱛᱮ ᱫᱚ ᱥᱟᱨᱱᱟ ᱜᱮ ᱥᱟᱨᱱᱟ ᱜᱮ ᱪᱷᱩᱴᱟᱹᱣ ᱠᱟᱱᱟ ᱠᱚ᱾ ᱤᱧ ᱵᱟᱹᱲᱛᱤ ᱱᱚᱰᱮ ᱥᱟᱸᱵᱟᱣ ᱜᱮ ᱵᱟᱹᱧ ᱥᱟᱸᱵᱟᱣ ᱦᱚᱪᱚ ᱠᱚᱣᱟ᱾ ᱦᱮᱸ᱾ ᱡᱟᱹᱛᱤᱭᱟᱜ ᱩᱯᱨᱩᱢ ᱦᱩᱭᱩᱜ ᱠᱟᱱᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ᱾ ᱮᱴᱟᱜ ᱡᱟᱹᱛᱤ ᱨᱮᱱ ᱦᱚᱲ ᱥᱟᱹᱨᱤ ᱫᱷᱚᱨᱚᱢ ᱜᱚᱨᱦᱚᱱ ᱢᱮ, ᱜᱚᱨᱦᱚᱱᱮᱫ ᱜᱮᱭᱟ ᱯᱮ ᱥᱮ? ᱟᱵᱚ ᱥᱟᱹᱨᱤ ᱫᱷᱚᱨᱚᱢ ᱥᱟᱨᱡᱚᱢ ᱫᱷᱩᱲᱟᱹ ᱠᱚ ᱫᱷᱩᱱᱟᱹ ᱨᱩᱯ ᱛᱮᱠᱚ ᱵᱮᱵᱚᱦᱟᱨᱮᱫ ᱜᱮᱭᱟ, ᱫᱷᱩᱱᱟᱹ ᱵᱟᱠᱚ ᱨᱟᱯᱟᱜ ᱮᱫᱟ ᱠᱤᱪᱷᱩ, ᱦᱮᱸ? ᱴᱮᱱᱥᱮᱱ ᱵᱟᱹᱱᱩᱜᱼᱟ, ᱴᱤᱠᱟᱹᱨᱟᱢ ᱦᱮᱢᱵᱨᱚᱢ ᱵᱤᱥᱥᱚ ᱨᱮ ᱵᱟᱠᱚ ᱟᱣᱩᱴ ᱫᱟᱲᱮᱭᱟᱭᱟ, ᱦᱮᱸ᱾ ᱟᱨᱦᱚᱸ ᱢᱤᱫᱴᱮᱱ ᱰᱟᱠᱛᱚᱨ ᱠᱷᱟᱱᱟ ᱞᱤᱧ ᱠᱷᱩᱞᱟᱹᱣ ᱟᱠᱟᱫ, ᱡᱚᱛᱚ ᱠᱚ ᱥᱩᱨᱩᱜ ᱠᱟᱱᱟ᱾ ᱚ, ᱥᱟᱹᱨᱤ ᱫᱷᱚᱨᱚᱢ, ᱡᱚᱛᱚ ᱥᱟᱹᱨᱤ ᱫᱷᱚᱨᱚᱢ ᱨᱟᱱᱤᱧ ᱡᱚᱢ ᱦᱚᱪᱚᱭᱮᱫ ᱠᱚᱣᱟ᱾ ᱢᱩᱥᱞᱟᱹ ᱵᱚᱭᱦᱟᱧ ᱡᱚᱢ ᱦᱚᱪᱚᱭᱮᱫ ᱠᱚᱣᱟ, ᱵᱟᱝᱜᱟᱞᱤ ᱵᱚᱭᱦᱟ, ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱯᱤ ᱵᱩᱰᱤᱭᱟᱜ ᱥᱟᱱᱛᱟᱲ ᱢᱮᱰᱤᱥᱤᱱᱤᱧ ᱡᱚᱢ ᱦᱚᱪᱚᱭᱮᱫ ᱠᱚᱣᱟ, ᱢᱩᱥᱞᱟᱹ ᱵᱚᱭᱦᱟ, ᱵᱟᱝᱜᱟᱞᱤ ᱵᱚᱭᱦᱟ, ᱵᱤᱦᱟᱨᱤ ᱵᱚᱭᱦᱟ, ᱦᱮᱸ, ᱠᱩᱬᱵᱤ ᱵᱚᱭᱦᱟ, ᱡᱚᱛᱚ ᱥᱟᱹᱨᱤ ᱫᱷᱚᱨᱚᱢᱤᱧ ᱡᱚᱢ ᱦᱚᱪᱚᱭᱮᱫ ᱠᱚᱣᱟ᱾ ᱡᱚᱢ ᱠᱷᱟᱡ ᱡᱚᱢ ᱢᱮ, ᱟᱨ ᱵᱟᱝ ᱟᱹᱠᱷᱨᱤᱧ ᱞᱮ ᱨᱮᱦᱚᱸ ᱤᱧᱟᱹᱜ ᱫᱚ ᱵᱟᱝ ᱥᱮᱭᱟᱜᱼᱟ᱾ ᱟᱯᱮᱭᱟᱜ ᱥᱟᱹᱨᱤ ᱫᱷᱚᱨᱚᱢ ᱥᱟᱱᱛᱟᱲ ᱡᱟᱹᱛᱤᱭᱟᱜ ᱡᱟᱦᱟᱸ ᱱᱚᱣᱟ ᱫᱚ ᱟᱹᱵᱤᱱ ᱨᱟᱱ ᱠᱚᱣᱟ, ᱡᱟᱦᱟᱸᱭ ᱠᱚ ᱱᱟᱜ ᱠᱨᱚᱱᱤᱠ ᱰᱤᱡᱤᱡᱽ ᱛᱟᱠᱚ, ᱡᱟᱦᱟᱸᱭ ᱫᱚ ᱰᱟᱠᱛᱚᱨ ᱠᱷᱟᱱᱟ ᱠᱚ ᱠᱷᱚᱱ ᱠᱚ ᱨᱩᱣᱟᱹᱲ ᱟᱠᱟᱱᱟ, ᱚᱱᱠᱟᱱ ᱦᱚᱲ ᱵᱤᱱ ᱨᱟᱱ ᱠᱚᱣᱟ ᱵᱟᱝ? ᱚᱱᱠᱟᱱ ᱦᱚᱲ ᱜᱮ, ᱨᱩᱜᱤ ᱵᱩᱜᱤ ᱫᱩᱠᱷᱤ ᱫᱟᱜᱤ ᱜᱮ ᱥᱟᱹᱨᱤ ᱫᱷᱚᱨᱚᱢ᱾ ᱩᱱᱠᱩ ᱴᱟᱠᱟ ᱯᱩᱭᱥᱟᱹ ᱠᱚ ᱠᱷᱚᱨᱪᱟ ᱵᱷᱟᱜᱟᱣ ᱟᱠᱟᱱᱟ, ᱚᱱᱠᱟᱱ ᱦᱚᱲ ᱠᱚ ᱦᱤᱡᱩᱜ ᱦᱮᱸ, ᱚᱱᱠᱟ, ᱩᱱᱠᱩ ᱡᱟᱦᱟᱸᱭ ᱫᱚ ᱚᱱᱟ ᱫᱷᱤᱨᱤ ᱵᱚᱸᱜᱟ ᱠᱚ ᱯᱟᱸᱡᱟ ᱠᱚᱣᱟ ᱢᱩᱪᱟᱹᱫ ᱨᱮ᱾ ᱦᱮᱸ᱾ ᱟᱫᱚ ᱤᱧ ᱫᱚ ᱚᱱᱟ ᱫᱚ ᱩᱱᱠᱩ ᱵᱮᱥ ᱦᱚᱲ ᱫᱚ ᱵᱟᱠᱚ ᱤᱭᱟᱹᱧᱟ, ᱮᱭᱟ, ᱩᱱᱤᱭᱟᱜ ᱫᱚ ᱵᱮᱵᱽᱥᱟ ᱥᱟᱹᱨᱤ ᱫᱷᱚᱨᱚᱢ ᱠᱟᱱᱟ, ᱚᱱᱠᱟ ᱠᱚ ᱢᱤᱛᱟᱹᱧᱟ᱾ ᱦᱮᱸ, ᱟᱞᱮ ᱥᱟᱹᱨᱤ ᱫᱷᱚᱨᱚᱢ ᱦᱚᱸᱛᱚ 100% ᱫᱚ ᱵᱟᱠᱚ ᱥᱟᱯᱳᱨᱴ ᱠᱟᱫᱤᱧᱟ ᱮᱦᱚᱵ ᱠᱷᱚᱡ ᱜᱮ᱾ ᱟᱵᱚ ᱥᱟᱹᱨᱤ ᱫᱷᱚᱨᱚᱢ ᱨᱮ ᱥᱟᱱᱛᱟᱲ ᱦᱚᱸ 100% ᱥᱟᱯᱳᱨᱴ ᱵᱟᱠᱚ ᱥᱟᱯᱳᱨᱴ ᱟᱠᱟᱫᱤᱧᱟ, ᱱᱤᱛ ᱦᱚᱸ ᱵᱟᱠᱚ ᱥᱟᱯᱳᱨᱴ ᱟᱠᱟᱫᱤᱧᱟ᱾ ᱟᱫᱚ ᱟᱠᱚᱣᱟᱜ ᱪᱟᱸᱫᱟ ᱥᱟᱹᱨᱤ ᱫᱷᱚᱨᱚᱢ ᱨᱮᱱᱟᱜ ᱨᱚᱥᱤᱫ ᱠᱚ ᱢᱮᱱᱟᱜᱼᱟ ᱤᱧ ᱴᱷᱮᱱ, ᱵᱩᱡᱽ ᱫᱟᱢ? ᱟᱫᱚ ᱤᱧ ᱡᱚᱠᱷᱚᱱ ᱠᱚ ᱢᱤᱛᱟᱹᱧᱟ ᱥᱮ, "ᱟᱢ ᱫᱚ ᱵᱮᱵᱽᱥᱟ ᱥᱟᱹᱨᱤ ᱫᱷᱚᱨᱚᱢ ᱠᱟᱱ ᱛᱟᱢᱟ", ᱩᱱᱫᱚ ᱤᱧ ᱦᱚᱸ ᱢᱚᱴᱠᱟ ᱡᱚᱠᱷᱚᱱ ᱞᱚᱞᱚᱜ ᱛᱤᱧᱟᱹ ᱥᱮ, ᱩᱱᱫᱚ ᱢᱮᱱᱟ, "ᱟᱢᱟᱜ ᱪᱟᱸᱫᱟ ᱵᱷᱮᱱ ᱵᱮᱱᱟᱣ ᱥᱟᱹᱨᱤ ᱫᱷᱚᱨᱚᱢ ᱠᱟᱱᱟ, ᱦᱟᱸᱭ ᱨᱚᱥᱤᱫ ᱛᱟᱢ, ᱟᱢ ᱪᱟᱸᱫᱟ ᱟᱠᱟᱫᱤᱧᱟᱢ᱾" ᱟᱫᱚ ᱛᱷᱤᱨ ᱩᱛᱟᱹᱨᱚᱜᱼᱟ ᱠᱚ᱾ ᱫᱟᱸᱛ ᱠᱚ ᱯᱟᱹᱴᱤ ᱞᱟᱜᱟᱣ ᱩᱛᱟᱹᱨᱚᱜ ᱛᱟᱠᱚᱣᱟ᱾ ᱟᱪᱪᱷᱟ, ᱚᱱᱛᱮ ᱫᱚ ᱟᱯᱮ ᱫᱚ ᱚᱱᱮ ᱠᱷᱟᱱ ᱴᱮᱢᱯᱳ ᱫᱚ ᱱᱟᱦᱟᱜ ᱟᱹᱵᱤᱱᱟᱜ ᱛᱤᱱᱟᱹᱜ ᱦᱚᱲ ᱠᱚ ᱢᱮᱥᱟ ᱟᱠᱟᱱᱟ ᱪᱮ ᱪᱮᱫ ᱞᱮᱠᱟ ᱵᱤᱱ, ᱚᱠᱟ ᱞᱮᱠᱟ ᱵᱤᱱ ᱚᱨᱜᱟᱱᱟᱭᱤᱡᱽ ᱠᱮᱫᱼᱟ? ᱚᱱᱟ ᱡᱮ, ᱚᱱᱟ ᱫᱚ, ᱚᱱᱟ ᱴᱮᱢᱯᱩ ᱚᱵᱷᱤᱡᱟᱱ ᱢᱟᱱᱮ ᱠᱤ? ᱚᱱᱟ ᱫᱚ ᱵᱷᱟᱲᱟ ᱴᱮᱢᱯᱩ ᱛᱚ, ᱛᱟᱛᱮ ᱵᱟᱝᱜᱟᱞᱤᱭᱟᱜ ᱦᱚᱸ ᱦᱩᱭᱩᱜ ᱠᱟᱱᱟ, ᱚᱵᱟᱝᱜᱟᱞᱤᱭᱟᱜ ᱦᱚᱸ, ᱦᱮᱸ᱾ ᱩᱱᱠᱩ ᱜᱮ ᱵᱚᱨᱚᱝ ᱵᱤᱥᱟᱞ, ᱩᱱᱠᱩ ᱫᱚ ᱪᱮᱫ ᱯᱚᱭᱥᱟ ᱠᱚ ᱧᱟᱢ ᱫᱟ ᱥᱮ, ᱦᱮᱸ? ᱵᱷᱟᱲᱟᱭ ᱧᱟᱢ ᱠᱮᱫᱟ, ᱦᱟᱱᱮ ᱥᱟᱹᱨᱤ ᱫᱷᱚᱨᱚᱢ ᱜᱮᱧᱡᱤ ᱠᱚᱞᱤᱧ ᱦᱚᱨᱚᱜ ᱟᱠᱚᱣᱟ, ᱥᱮᱯ ᱴᱨᱤ, ᱥᱮᱯ ᱞᱟᱭᱤᱯᱷ, ᱥᱮᱯ ᱢᱟᱨᱟᱝ ᱵᱩᱨᱩ, ᱥᱮᱯ ᱥᱟᱹᱨᱤ ᱫᱷᱚᱨᱚᱢ, ᱦᱮᱸ? ᱴᱩᱯᱤ ᱠᱚ ᱯᱩᱨᱟᱹ ᱞᱮ ᱥᱟᱹᱨᱤ ᱫᱷᱚᱨᱚᱢ ᱴᱮᱢᱯᱩ ᱚᱵᱷᱤᱡᱟᱱ ᱠᱮᱫᱟ᱾ ᱥᱟᱱᱛᱟᱲ ᱢᱮᱱ ᱫᱟᱠᱚ, "ᱵᱟᱵᱟ, ᱴᱤᱠᱟᱹᱨᱟᱢᱟᱜ ᱥᱟᱹᱨᱤ ᱫᱷᱚᱨᱚᱢ ᱠᱟᱱᱟ ᱚᱱᱟ ᱫᱚ, ᱚᱱᱟᱢ ᱴᱩᱯᱤᱢ ᱦᱚᱨᱚᱜᱟ?" ᱦᱮᱸ? ᱦᱮᱸ, ᱟᱫᱚᱧ ᱢᱮᱱᱫᱟ, "ᱢᱟ ᱞᱟᱹᱭ ᱯᱮ, ᱤᱧᱟᱹᱜ ᱠᱟᱱ ᱜᱮᱭᱟ, ᱟᱢ ᱦᱚᱸ ᱞᱟᱹᱭ ᱢᱮ, ᱚᱱᱠᱟ ᱟᱢ ᱦᱚᱸ ᱴᱩᱯᱤ ᱠᱚ ᱦᱚᱨᱚᱜ ᱵᱟᱲᱟᱭ ᱦᱚᱪᱚ ᱠᱚᱢ ᱦᱚᱲ᱾ ᱦᱮᱸ, ᱛᱚᱵᱮ ᱛᱚ ᱥᱟᱹᱨᱤ ᱫᱷᱚᱨᱚᱢ ᱫᱚ ᱯᱟᱥᱱᱟᱜᱼᱟ ᱥᱮ, ᱦᱮᱸ?" ᱟᱫᱚ ᱴᱤᱠᱟᱹᱨᱟᱢ ᱫᱚ ᱴᱩᱯᱤ ᱦᱚᱸᱭ ᱦᱚᱨᱚᱜ ᱟᱠᱚ ᱠᱟᱱᱟ, ᱜᱮᱧᱡᱤ ᱦᱚᱸᱭ ᱮᱢᱟ ᱠᱚ ᱠᱟᱱᱟ, ᱟᱨ ᱩᱱᱤᱭ ᱢᱮᱱᱫᱟ, "ᱤᱧᱟᱹᱜ ᱠᱟᱱ ᱜᱮᱭᱟ᱾" ᱚᱱᱟᱛᱮ ᱤᱧ ᱦᱚᱸᱧ ᱢᱮᱱᱫᱟ, "ᱱᱮᱛᱟᱨ ᱫᱚ ᱤᱧᱟᱹᱜ ᱠᱟᱱ ᱜᱮᱭᱟ, ᱟᱯᱮᱭᱟᱜ ᱫᱚ ᱵᱟᱝ ᱠᱟᱱᱟ, ᱟᱯᱮ ᱫᱚ ᱡᱟᱹᱯᱤᱫ ᱠᱟᱜ ᱯᱮ᱾" ᱟᱫᱚ ᱡᱟᱠ᱾ ᱦᱳᱭ, ᱴᱷᱤᱠ ᱜᱮᱭᱟ᱾ ᱦᱮᱸ, ᱛᱟᱦᱞᱮ᱾ ᱮᱠᱟᱣᱩᱱᱴ ᱱᱚᱢᱵᱚᱨ ᱱᱟᱦᱟᱜ ᱵᱷᱮᱡᱟ ᱧᱚᱜ ᱠᱟᱜ ᱵᱤᱱ, ᱟᱹᱞᱤᱧ ᱴᱷᱮᱱ ᱱᱚᱣᱟ ᱦᱳᱣᱟᱴᱥᱮᱯ ᱨᱮ ᱱᱚᱣᱟ ᱜᱮ᱾ ᱦᱮᱸ ᱛᱚ, ᱴᱷᱤᱠ ᱜᱮᱭᱟ, ᱛᱟᱦᱞᱮ ᱯᱟᱥᱱᱟᱣ ᱜᱚᱫ ᱠᱟᱢᱟ ᱜᱚᱝᱠᱮ, ᱩᱲᱤᱥᱥᱟ ᱠᱷᱚᱱ᱾ ᱡᱟᱦᱟᱸ ᱛᱤᱱᱟᱹᱜ ᱞᱤᱧ ᱫᱟᱲᱮᱭᱟᱜᱼᱟ ᱱᱟᱦᱟᱜ, ᱡᱟᱦᱟᱸ ᱛᱤᱱᱟᱹᱜ ᱞᱤᱧ ᱫᱟᱲᱮᱭᱟᱜᱼᱟ, ᱦᱚᱸ᱾ ᱦᱮᱸ, ᱦᱮᱸ, ᱡᱟᱦᱟᱸ ᱛᱤᱱᱟᱹᱜ ᱫᱟᱲᱮᱭᱟᱜᱼᱟ, ᱤᱧ ᱦᱚᱸ ᱮᱠᱟᱣᱩᱱᱴ ᱱᱚᱢᱵᱚᱨ ᱱᱚᱣᱟ ᱦᱳᱣᱟᱴᱥᱮᱯ ᱨᱮ ᱵᱷᱮᱡᱟ ᱠᱟᱜ᱾ ᱡᱟᱦᱟᱸ ᱛᱤᱱᱟᱹᱜ ᱞᱤᱧ ᱫᱟᱲᱮᱭᱟᱜᱼᱟ ᱱᱟᱦᱟᱜ ᱞᱤᱧ ᱮᱢ ᱠᱟᱫᱟ, ᱦᱚᱸ᱾ ᱴᱷᱤᱠ ᱜᱮᱭᱟ, ᱴᱷᱤᱠ ᱜᱮᱭᱟ᱾ ᱡᱳᱨ ᱡᱚᱵᱚᱥᱛᱤ ᱵᱟᱹᱱᱩᱜᱼᱟ, ᱱᱚᱜᱼᱚᱭ ᱡᱮ ᱥᱟᱹᱨᱤ ᱫᱷᱚᱨᱚᱢ ᱩᱲᱤᱥᱥᱟ ᱠᱷᱚᱱ ᱯᱳᱭᱞᱳᱢ ᱮᱢᱟ, ᱱᱚᱣᱟ ᱟᱨ ᱤᱭᱩᱴᱩᱵᱽ ᱨᱤᱧ ᱟᱲᱟᱜ ᱜᱚᱫ ᱠᱟᱜᱼᱟ ᱡᱮ, ᱦᱮᱸ, ᱩᱱᱤ ᱟᱡ ᱠᱩᱥᱤ ᱛᱮ ᱱᱤᱱᱟᱹᱜ ᱮᱢ ᱠᱟᱜᱼᱟᱭ᱾ ᱦᱮᱸ᱾ ᱧᱮᱞ ᱢᱮ, ᱦᱮᱸ, ᱢᱤᱫᱴᱤᱡ ᱢᱟᱥᱴᱟᱨ ᱢᱚᱥᱟᱭ ᱤᱧᱟᱹᱜ ᱱᱚᱰᱮ ᱠᱳᱞᱠᱟᱛᱟ ᱥᱮᱫ ᱨᱮ, ᱞᱚᱠᱷᱤᱱᱫᱨᱚ ᱢᱩᱨᱢᱩ ᱜᱚᱢᱠᱮ᱾ ᱦᱮᱸ᱾ ᱩᱱᱤ ᱟᱢ ᱞᱮᱠᱟ, ᱢᱟᱱᱮ, ᱩᱱᱤ ᱧᱮᱞ ᱠᱟᱫᱟ ᱡᱮ ᱮᱠᱢᱟᱛᱨᱚ ᱡᱩᱫᱤ ᱨᱚᱲ ᱠᱷᱟᱱ ᱫᱚ ᱱᱩᱭ ᱜᱮ ᱥᱟᱱᱛᱟᱲ ᱞᱮᱠᱟ ᱠᱟᱛᱮ ᱨᱚᱲ ᱮᱫᱟᱭ᱾ ᱦᱮᱸ, ᱦᱮᱸ᱾ ᱟᱨ ᱩᱱᱤ ᱦᱮᱡ ᱠᱟᱛᱮ 20,000 ᱴᱟᱠᱟᱭ ᱰᱚᱱᱮᱴ ᱠᱟᱫᱟ᱾ ᱧᱮᱞ ᱢᱮ ᱦᱟᱸᱜ, ᱩᱱᱤ ᱤᱧ ᱟᱲᱟᱜ ᱟᱠᱟᱫᱮᱭᱟ ᱤᱭᱩᱴᱩᱵᱽ ᱨᱮ᱾ ᱦᱮᱸ, ᱟᱫᱚ ᱱᱚᱣᱟ ᱫᱚ ᱦᱚᱭᱛᱳ ᱛᱮᱦᱮᱧ ᱯᱮ ᱰᱚᱱᱮᱴ ᱫᱚᱦᱚ ᱠᱟᱹᱧ ᱠᱟᱱᱟ, ᱠᱟᱨᱚᱱ ᱤᱧᱟᱹᱜ ᱴᱟᱨᱜᱮᱴ ᱢᱮᱱᱟᱜᱼᱟ ᱯᱨᱚᱛᱮᱠᱴᱟ ᱥᱴᱮᱴ ᱨᱮ, ᱯᱨᱚᱛᱮᱠᱴᱟ ᱡᱮᱞᱟ ᱨᱮ ᱥᱟᱹᱨᱤ ᱫᱷᱚᱨᱚᱢ ᱯᱤᱭᱳ ᱵᱳᱰᱤᱭᱟ ᱥᱟᱱᱛᱟᱲ ᱦᱟᱥᱯᱟᱛᱟᱞ ᱵᱮᱱᱟᱣ ᱦᱩᱭᱩᱜᱼᱟ᱾ ᱵᱩᱡᱽ ᱫᱟᱢ? ᱦᱮᱸ, ᱟᱫᱚ ᱛᱟᱦᱞᱮ ᱟᱜᱟᱢᱤ ᱫᱤᱱ ᱱᱚᱜᱼᱚᱭ ᱡᱮ ᱡᱟᱦᱟᱸᱭ ᱠᱚᱯᱮ ᱜᱚᱲᱚ ᱫᱚᱦᱚᱧ ᱠᱟᱱᱟ, ᱱᱚᱣᱟ ᱢᱚᱱᱮ ᱠᱟᱜ ᱯᱮ ᱤᱛᱤᱦᱟᱥ ᱨᱮ ᱛᱟᱦᱮᱱᱟ᱾ ᱟᱵᱚ ᱵᱚᱱ ᱜᱚᱡ ᱜᱚᱫᱚᱜᱼᱟ, ᱢᱮᱱᱠᱷᱟᱱ ᱡᱟᱦᱟᱸᱭ ᱠᱚ ᱡᱟᱦᱟᱸ ᱟᱵᱚ ᱢᱮᱱ ᱞᱮᱠᱷᱟᱱ ᱥᱟᱱᱛᱟᱲ ᱤᱫᱤ ᱠᱟᱛᱮ ᱟᱵᱮ ᱥᱟᱨᱱᱟ ᱠᱷᱟᱱ ᱡᱩᱫᱤ ᱥᱟᱨᱱᱟ ᱢᱤᱫᱴᱤᱡ ᱥᱟᱱᱛᱟᱲ ᱥᱟᱨᱱᱟ ᱵᱟᱝ ᱥᱟᱱᱛᱟᱲ ᱥᱩᱢᱩᱝ ᱜᱮ ᱥᱟᱨᱱᱟ ᱢᱮᱱᱛᱮ, ᱮᱱᱠᱷᱟᱱ ᱫᱚᱞᱮ ᱦᱤᱡᱩᱜᱼᱟ ᱢᱮᱛᱟ ᱠᱚ᱾ ᱦᱮᱸ, ᱚᱱᱟᱧ ᱢᱮᱱᱫᱟ ᱛᱚ, ᱥᱟᱱᱛᱟᱲ ᱥᱩᱢᱩᱝ ᱥᱟᱨᱱᱟᱭ ᱢᱮ᱾ ᱟᱫᱚ ᱦᱟᱱᱮ ᱛᱚ, ᱪᱤᱠᱟᱹᱛᱮᱢ ᱥᱟᱨᱱᱟ ᱫᱟᱲᱮᱭᱟᱜᱼᱟ? ᱦᱟᱱᱮ ᱟᱨ ᱵᱚᱱᱫᱷᱚᱱ ᱛᱮᱜᱮ ᱜᱮ ᱥᱟᱨᱱᱟ ᱫᱷᱚᱨᱚᱢ ᱨᱮᱱ ᱜᱩᱨᱩ ᱵᱟᱭ ᱚᱰᱚᱠ ᱠᱟᱱᱟ᱾ ᱦᱮᱸ? ᱡᱚᱛᱚᱱᱟᱜ ᱢᱤᱫ ᱴᱷᱮᱱ ᱠᱚ ᱢᱮᱥᱟᱭᱮᱫ ᱠᱚᱣᱟ ᱠᱚ ᱢᱟ, ᱦᱚᱸ᱾ ᱦᱮᱸ, ᱛᱟᱦᱞᱮ ᱟᱢ ᱪᱤᱠᱟᱹᱛᱮ ᱥᱟᱱᱛᱟᱲ ᱞᱮᱠᱟ ᱠᱟᱛᱮ ᱟᱢ ᱥᱟᱨᱱᱟᱢ ᱞᱟᱹᱭ ᱫᱟᱲᱮᱭᱟᱜᱼᱟ? ᱢᱟᱥᱮ ᱟᱢ ᱞᱟᱹᱭ ᱢᱮᱥᱮ, ᱞᱟᱹᱭ ᱠᱟᱛᱮ ᱨᱮᱦᱚᱸ ᱛᱚ ᱵᱟᱢ ᱞᱟᱹᱭ ᱫᱟᱲᱮᱭᱟᱜ ᱠᱟᱱᱟ᱾ ᱠᱟᱨᱚᱱ ᱦᱟᱱᱮ ᱱᱚᱵᱚᱠᱤᱥᱳᱨᱯᱩᱨ ᱟᱛᱳ ᱨᱮ ᱧᱮᱞ ᱢᱮ, ᱥᱟᱨᱱᱟ ᱢᱚᱱᱫᱤᱨ ᱢᱮᱱᱟᱜᱼᱟ᱾ ᱦᱮᱸ? ᱚᱱᱠᱟ ᱵᱚᱫᱚᱞ ᱟᱨᱚ ᱠᱚ ᱪᱤᱞᱤ ᱠᱚ, ᱟᱵᱮ ᱥᱮᱫ ᱠᱚ ᱪᱤᱞᱤ ᱠᱚ, ᱚᱱᱟ ᱢᱳᱵᱟᱭᱤᱞ ᱟᱸᱡᱚᱢᱟ᱾ ᱢᱟᱱᱮ ᱠᱟᱹᱨᱢᱩ ᱫᱷᱟᱹᱨᱢᱩ ᱠᱚ ᱢᱩᱨᱛᱤ ᱠᱚ ᱛᱮᱭᱟᱨ ᱠᱮᱫ ᱠᱚᱣᱟ, ᱟᱹᱰᱤ ᱪᱤᱞᱤ ᱠᱚᱪᱚ ᱠᱚ ᱛᱮᱭᱟᱨ ᱠᱮᱫ ᱠᱚᱣᱟ, ᱧᱮᱞᱮᱫ ᱠᱚᱛᱚ ᱠᱤᱪᱷᱩ᱾ ᱦᱮᱸ᱾ ᱤᱧ ᱠᱚ ᱢᱤᱛᱟᱹᱧ ᱠᱟᱱ ᱛᱟᱦᱮᱱᱟ, ᱫᱚᱢᱮ ᱵᱚᱸᱜᱟ ᱦᱚᱲ ᱨᱮᱱ ᱵᱚᱸᱜᱟ ᱠᱟᱛᱟ ᱦᱮᱡ ᱠᱟᱛᱮ ᱠᱚ ᱧᱮᱞ ᱮᱫᱟ ᱥᱟᱹᱨᱤ ᱫᱷᱚᱨᱚᱢ ᱥᱟᱨᱡᱚᱢ ᱫᱟᱨᱮ᱾ ᱦᱮᱸ᱾ ᱴᱷᱤᱠ ᱜᱮᱭᱟ ᱜᱚᱢᱠᱮ, ᱤᱧ ᱚᱱᱟ, ᱦᱮᱸ᱾ ᱢᱟ ᱛᱚᱵᱮ ᱧᱤᱫᱟᱹ ᱦᱚᱸ ᱧᱤᱫᱟᱹᱭᱮᱱᱟ, ᱟᱹᱞᱤᱧ ᱦᱚᱸ ᱠᱟᱹᱴᱤᱡ ᱦᱮᱸ, ᱢᱟ ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱢᱟᱱᱟᱣ ᱡᱚᱦᱟᱨ ᱜᱮ᱾ ᱟᱹᱰᱤ ᱠᱤᱪᱷᱩᱧ ᱨᱚᱲ ᱠᱮᱫᱟ, ᱟᱫᱚ ᱡᱟᱠ, ᱚᱱᱠᱟ ᱫᱚ, ᱢᱟᱱᱮ ᱤᱧᱟᱹᱜ ᱫᱚ ᱱᱤᱛᱚᱜ ᱫᱚ ᱫᱚᱢᱮ ᱴᱮᱱᱰᱮᱱᱥᱤ, ᱪᱮᱫ ᱡᱤᱧ ᱠᱟᱹᱢᱤ ᱠᱟᱱᱟ, ᱪᱮᱫ ᱡᱤᱧ ᱨᱚᱲ ᱠᱟᱱᱟ, ᱛᱚᱵᱮ ᱥᱟᱱᱛᱟᱲ ᱪᱷᱟᱲᱟ ᱮᱴᱟᱜ ᱫᱚ ᱵᱟᱹᱧ ᱨᱚᱲ ᱠᱟᱱᱟ᱾ ᱟᱫᱚ ᱮᱱᱟᱝ ᱤᱧ ᱠᱩᱥᱤᱭᱟᱜ ᱛᱤᱧ ᱜᱟᱞᱢᱟᱨᱟᱣ ᱫᱚᱧ ᱠᱩᱥᱤᱭᱟᱜ ᱜᱮᱭᱟ, ᱟᱹᱰᱤ ᱪᱮᱦᱨᱟ ᱵᱤᱱ ᱜᱟᱞᱢᱟᱨᱟᱣ ᱤᱫᱤ ᱠᱮᱫ᱾ ᱟᱫᱚ ᱞᱟᱥᱴ ᱨᱮ ᱩᱱᱤ ᱫᱚ ᱱᱟᱜ ᱟᱡ ᱯᱟᱦᱴᱟᱭᱮᱱᱟᱭ ᱛᱚ᱾ ᱦᱮᱸ, ᱦᱮᱸ, ᱦᱮᱸ᱾ ᱟᱹᱰᱤ ᱪᱮᱦᱨᱟ ᱵᱤᱱ ᱜᱟᱞᱚᱪ ᱤᱫᱤ ᱠᱮᱫ ᱫᱚᱧ ᱟᱸᱡᱚᱢ ᱞᱮᱫ ᱜᱮᱭᱟ᱾ ᱟᱫᱚ ᱩᱱᱤ ᱫᱚ ᱞᱟᱥᱴ ᱨᱮᱫᱚ ᱦᱟᱱᱮ ᱮᱴᱟᱜ ᱥᱮᱫ ᱜᱮᱫ ᱜᱮᱭᱟ ᱠᱮ, ᱟᱹᱵᱤᱱ ᱫᱚᱵᱤᱱ ᱟᱨᱦᱚᱸ ᱵᱤᱱ ᱮᱥᱮᱫ ᱨᱩᱣᱟᱹᱲ ᱠᱮᱫᱮᱭᱟ᱾ ᱦᱮᱸ, ᱦᱮᱸ, ᱦᱮᱸ᱾ ᱮᱴᱟᱜ ᱥᱮᱫ ᱠᱟᱛᱮ ᱦᱚᱸ ᱩᱱᱤ ᱫᱚ ᱴᱤᱠᱟᱹᱨᱟᱢ ᱫᱚ ᱵᱟᱭ ᱵᱤᱜᱽᱲᱟᱹᱣ ᱫᱟᱲᱮᱭᱟᱭᱟ, ᱥᱟᱹᱨᱤ ᱠᱷᱚᱱ ᱮᱲᱮ ᱥᱮᱫ ᱫᱚ ᱵᱟᱭ ᱵᱟᱜᱟᱜᱼᱟ᱾ ᱟᱨ ᱡᱩᱫᱤ ᱵᱟᱜᱟᱜ ᱠᱷᱟᱱ ᱫᱚ 720ᱴᱤ ᱟᱹᱫᱤᱵᱟᱹᱥᱤ ᱠᱚ ᱵᱟᱯᱞᱟ ᱠᱚᱣᱟᱹᱧ, ᱚᱱᱟ ᱠᱚ ᱥᱤᱠᱟᱹᱨ ᱢᱟ, ᱤᱧ ᱛᱮᱦᱮᱧ ᱠᱷᱚᱱ ᱜᱮ ᱨᱤᱡᱟᱭᱤᱱ ᱠᱟᱛᱮ ᱜᱟᱯᱟ ᱜᱤᱧ ᱵᱟᱜᱟᱜ ᱮᱸᱜᱟᱛᱮ᱾ ᱛᱚᱵᱮ ᱛᱚ ᱫᱷᱚᱨᱚᱢ ᱫᱚ ᱪᱮᱧᱡᱚᱜᱼᱟ ᱥᱮ᱾ ᱦᱳᱭ, ᱦᱳᱭ᱾ ᱦᱤᱡᱩᱜ ᱢᱟᱠᱚ ᱥᱮ ᱡᱚᱛᱚ ᱟᱹᱫᱤᱵᱟᱹᱥᱤ᱾ ᱠᱚᱭᱚᱜ ᱵᱟᱠᱚ ᱠᱚᱭᱚᱜ ᱤᱧ ᱠᱟᱱᱟ᱾ ᱵᱟᱠᱚ ᱠᱚᱭᱚᱜᱟ᱾ ᱴᱷᱤᱠ ᱜᱮᱭᱟ, ᱢᱟ ᱜᱚᱢᱠᱮ, ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ, ᱦᱮᱸ᱾ ᱡᱚᱦᱟᱨ ᱜᱮ, ᱡᱚᱦᱟᱨ, ᱡᱚᱦᱟᱨ᱾ ᱦᱮᱸ, ᱦᱮᱸ᱾